ᱜᱚᱢᱠᱮ᱾ ᱡᱚᱦᱟᱨ, ᱡᱚᱦᱟᱨ᱾ ᱤᱧ ᱫᱚ ᱡᱚᱦᱟᱨ᱾ ᱞᱚᱠᱠᱷᱚᱱ ᱠᱤᱥᱠᱩ᱾ ᱦᱮᱸ᱾ ᱟᱨ ᱱᱤᱛᱚᱜ ᱫᱚ All India Santali Writers Association Central Committee ᱨᱮ ᱯᱟᱨᱥᱮᱛ ᱜᱚᱢᱠᱮ᱾ ᱯᱟᱨᱥᱮᱛ᱾ ᱟᱪᱪᱷᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱤᱧᱟᱹᱜ ᱧᱩᱛᱩᱢ ᱫᱚ ᱫᱤᱡᱚᱯᱚᱫᱚ ᱦᱟᱸᱥᱫᱟ᱾ ᱦᱮᱸ᱾ ᱟᱨ ᱤᱧ ᱫᱚ ᱱᱤᱛᱚᱜ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱢᱟᱬᱛᱮ ᱥᱩᱛᱨᱮᱛ᱾ ᱟᱪᱪᱷᱟ᱾ ᱟᱹᱰᱤ ᱫᱤᱱ ᱯᱚᱨᱮ ᱟᱢ ᱥᱟᱶ ᱧᱟᱯᱟᱢ ᱦᱩᱭᱱᱟ᱾ ᱦᱮᱸ᱾ ᱡᱟᱠ, ᱱᱟᱯᱟᱭ ᱜᱮ? ᱦᱮᱸ, ᱱᱟᱯᱟᱭ ᱜᱮ ᱥᱚᱭᱫᱚᱢ ᱫᱚ᱾ ᱚᱱᱟ ᱦᱟᱹᱯᱟᱹᱱᱤ ᱞᱮᱠᱟ ᱦᱮᱥᱨᱟᱜ ᱟᱹᱧ ᱫᱚᱢᱮ᱾ ᱚᱱᱮ ᱫᱚ ᱠᱟᱹᱴᱤᱡ ᱡᱟᱢᱟ ᱠᱚ, ᱡᱩᱛᱟᱹ ᱠᱚ ᱦᱚᱨᱚᱜ ᱵᱟᱲᱟ ᱛᱮᱜᱮ ᱵᱟᱨ ᱡᱟᱦᱟᱯ ᱜᱟᱱᱤᱧ ᱛᱟᱲᱟᱢ ᱠᱟᱜ ᱥᱮᱧ ᱦᱮᱥᱨᱟᱜᱼᱟ᱾ ᱛᱟᱦᱞᱮ ᱩᱢᱮᱨ ᱫᱚ ᱛᱤᱱᱟᱹᱜ ᱜᱟᱱ ᱦᱩᱭᱱᱟ? ᱩᱢᱮᱨ ᱫᱚ ᱟᱱᱫᱟᱡᱽ ᱨᱮᱭᱟᱜ ᱠᱟᱱᱟ ᱛᱚ᱾ ᱦᱮᱸ᱾ ᱟᱫᱚ ᱥᱟᱨᱵᱷᱤᱥ ᱦᱤᱥᱟᱹᱵ ᱛᱮᱫᱚ 77᱾ ᱟᱪᱪᱷᱟ᱾ ᱦᱩᱭᱱᱟ, ᱦᱩᱭᱱᱟ᱾ ᱧᱩᱛᱩᱢ ᱫᱚ ᱦᱩᱭᱩᱜ ᱠᱟᱱᱟ? ᱧᱩᱛᱩᱢ ᱫᱚ ᱜᱚᱢᱚᱥᱛᱟ ᱯᱨᱚᱥᱟᱫᱽ ᱥᱚᱨᱮᱱ, ᱟᱹᱛᱩ ᱩᱫᱚᱞᱵᱚᱱᱤ, ᱛᱷᱟᱱᱟ ᱵᱟᱱᱫᱚᱣᱟᱱ, ᱯᱳᱥᱴ ᱚᱯᱷᱤᱥ ᱵᱟᱱᱫᱚᱣᱟᱱ, ᱡᱮᱞᱟ ᱯᱩᱨᱩᱞᱤᱭᱟᱹ᱾ ᱟᱨ ᱵᱟᱵᱟ ᱧᱩᱛᱩᱢ ᱫᱚ? ᱵᱟᱵᱟ ᱧᱩᱛᱩᱢ ᱫᱚ ᱜᱳᱵᱤᱱᱫᱚ ᱥᱚᱨᱮᱱ᱾ ᱟᱨ ᱟᱭᱳ ᱫᱚ? ᱟᱭᱳ ᱧᱩᱛᱩᱢ ᱫᱚ ᱢᱚᱱᱩ ᱦᱟᱸᱥᱫᱟ᱾ ᱟᱨ ᱡᱚᱱᱢᱚ ᱛᱟᱹᱨᱤᱠᱷ ᱩᱭᱦᱟᱹᱨ ᱢᱮᱱᱟᱜᱼᱟ? ᱦᱮᱸ, ᱡᱚᱱᱢᱚ ᱛᱟᱹᱨᱤᱠᱷ ᱫᱚ ᱡᱟᱦᱟᱸ ᱥᱠᱩᱞ ᱠᱚ ᱵᱷᱚᱨᱛᱤ ᱠᱟᱫᱤᱧᱟ, ᱚᱱᱟ ᱥᱟᱨᱵᱷᱤᱥ ᱦᱤᱥᱟᱹᱵ ᱛᱮᱫᱚ 2/6/1943᱾ ᱟᱪᱪᱷᱟ, ᱟᱪᱪᱷᱟ᱾ ᱟᱨ ᱯᱟᱲᱦᱟᱣ ᱫᱚ ᱚᱠᱟᱨᱮ ᱮᱛᱚᱦᱚᱵ ᱮᱱᱟ? ᱯᱟᱲᱦᱟᱣ ᱫᱚ ᱠᱤᱥᱟᱹᱬ ᱠᱚᱣᱟᱜ ᱵᱟᱨᱮᱱᱫᱟ ᱨᱮ, ᱪᱮᱫ ᱠᱚ ᱢᱮᱛᱟᱜᱼᱟ, ᱠᱟᱸᱫᱷᱟ ᱥᱮ ᱪᱮᱫ, ᱚᱸᱰᱮ ᱯᱟᱲᱦᱟᱣ ᱠᱚᱣᱟᱭ᱾ ᱡᱟᱭᱜᱟ ᱧᱩᱛᱩᱢ ᱫᱚ? ᱦᱮᱸ? ᱡᱟᱭᱜᱟ ᱧᱩᱛᱩᱢ? ᱩᱫᱚᱞᱵᱚᱱᱤ᱾ ᱩᱫᱚᱞᱵᱚᱱᱤ ᱜᱮ᱾ ᱠᱤᱥᱟᱹᱬ ᱠᱚ, ᱩᱱᱠᱩ ᱠᱤᱥᱟᱹᱬ ᱠᱚᱫᱚ ᱵᱟᱨ ᱚᱲᱟᱜ ᱠᱚ ᱛᱟᱦᱮᱸ ᱠᱟᱱᱟ, ᱴᱤᱢ ᱠᱚ ᱟᱨ ᱠᱷᱟᱯᱨᱟ ᱠᱚ᱾ ᱟᱪᱪᱷᱟ᱾ ᱟᱫᱚ ᱩᱱᱠᱩᱣᱟᱜ ᱫᱚ ᱴᱤᱢ ᱚᱲᱟᱜ ᱛᱟᱦᱮᱸ ᱠᱟᱱ ᱛᱮ ᱴᱤᱢ ᱠᱚ? ᱴᱤᱢ ᱠᱚ᱾ ᱠᱷᱟᱯᱨᱟ ᱚᱲᱟᱜ ᱛᱟᱦᱮᱸ ᱠᱟᱱ ᱛᱮ ᱠᱷᱟᱯᱨᱟ᱾ ᱠᱷᱟᱯᱨᱟ ᱠᱚ᱾ ᱟᱪᱪᱷᱟ᱾ ᱟᱨ ᱴᱤᱢ ᱠᱚ ᱚᱲᱟᱜ ᱨᱮ ᱢᱤᱫᱴᱮᱱ ᱚᱲᱟᱜ ᱢᱟᱥᱴᱟᱨ ᱠᱚ ᱫᱚᱦᱚ ᱟᱠᱟᱫᱮᱭᱟ, ᱵᱤᱡᱚᱭ ᱠᱨᱤᱥᱱᱚ ᱵᱮᱥᱨᱟ᱾ ᱟᱫᱚ ᱩᱱᱤ ᱯᱟᱲᱦᱟᱣ ᱠᱚᱣᱟᱭ ᱩᱱᱠᱩ ᱠᱤᱥᱟᱹᱬ ᱠᱚᱨᱮᱱ ᱜᱤᱫᱽᱨᱟᱹ ᱠᱚ᱾ ᱟᱫᱚ ᱤᱧ ᱫᱚ ᱰᱷᱚᱭᱚᱞ ᱰᱷᱚᱯᱚᱞ ᱫᱟᱜ ᱢᱟᱹᱲᱤ ᱧᱩ ᱠᱟᱛᱮᱫ ᱚᱸᱰᱮᱧ ᱡᱟᱯᱟᱜ ᱠᱚᱜᱼᱟ᱾ ᱟᱨ ᱡᱟᱯᱟᱜ ᱠᱚᱜ ᱠᱷᱟᱡ ᱫᱚ ᱟᱫᱚ ᱵᱟᱝᱞᱟ ᱛᱮᱜᱮ ᱢᱤᱛᱟᱹᱧ ᱠᱟᱱᱟ, "ᱠᱤᱨᱮ ᱛᱩᱭ ᱞᱤᱠᱷᱵᱤ ᱱᱟᱠᱤ?" ᱟᱫᱚ ᱦᱮᱸ ᱪᱚᱝ ᱪᱮᱫ ᱪᱚᱧ ᱢᱮᱱ ᱠᱮᱫᱟ᱾ ᱟᱫᱚ ᱚᱞ ᱟᱹᱫᱤᱧ ᱠᱷᱟᱱ ᱫᱚ ᱚᱛ ᱨᱮᱜᱮ ᱠᱷᱟᱹᱲᱤ ᱢᱟᱹᱴᱤ ᱛᱮ ᱤᱱ ᱦᱤᱞᱳᱜ ᱜᱮ ᱥᱚᱨ ᱵᱚᱨᱱᱚᱧ ᱥᱮᱬᱟ ᱠᱮᱫᱟ᱾ ᱟᱪᱪᱷᱟ᱾ ᱦᱮᱸ᱾ ᱟᱨ ᱟᱨᱚ ᱫᱚᱥᱟᱨ ᱦᱤᱞᱳᱜ ᱫᱚ ᱵᱮᱧᱡᱚᱱ ᱵᱚᱨᱱᱚ ᱦᱚᱸᱧ ᱥᱮᱬᱟ ᱜᱚᱫ ᱠᱮᱫᱟ᱾ ᱟᱪᱪᱷᱟ᱾ ᱥᱮᱬᱟ ᱠᱮᱫ ᱠᱷᱟᱡ ᱫᱚ, ᱟᱫᱚ ᱚᱠᱟᱨᱤᱧ ᱯᱟᱲᱦᱟᱜᱼᱟ? ᱥᱠᱩᱞ ᱜᱮ ᱵᱟᱝ ᱛᱟᱦᱮᱸ ᱠᱟᱱᱟ᱾ ᱚᱠᱟ ᱨᱮᱦᱚᱸ ᱥᱠᱩᱞ ᱵᱟᱝ ᱛᱟᱦᱮᱸ ᱠᱟᱱᱟ᱾ ᱟᱫᱚ ᱟᱨᱚ ᱠᱷᱟᱯᱨᱟ ᱠᱚᱣᱟᱜ ᱚᱸᱰᱮ ᱫᱚ ᱢᱟᱹᱡᱷᱤ ᱛᱷᱟᱱ ᱦᱚᱸ ᱠᱟᱱᱟ᱾ ᱟᱨ ᱠᱷᱟᱯᱨᱟ ᱠᱚᱣᱟᱜ ᱯᱤᱸᱰᱟᱹ ᱨᱮᱦᱚᱸ ᱩᱱᱤ ᱜᱮᱭ ᱯᱟᱲᱦᱟᱣ ᱠᱚᱣᱟ᱾ ᱩᱱᱤ ᱫᱚ ᱟᱫᱚ ᱩᱱᱤ ᱫᱚ ᱦᱚᱲ ᱢᱟᱥᱴᱟᱨ ᱥᱮ ᱫᱤᱠᱩ ᱢᱟᱥᱴᱟᱨ? ᱦᱳᱭ, ᱵᱤᱡᱚᱭ ᱠᱨᱤᱥᱱᱚ ᱵᱮᱥᱨᱟ᱾ ᱵᱮᱥᱨᱟ᱾ ᱦᱮᱸ᱾ ᱟᱫᱚ ᱩᱱᱤ ᱴᱤᱢᱠᱚ ᱚᱲᱟᱜ ᱨᱮᱦᱚᱸᱭ ᱛᱟᱦᱮᱱᱟ ᱟᱨ ᱠᱷᱟᱯᱨᱟ ᱠᱚ ᱚᱲᱟᱜ ᱨᱮᱦᱚᱸᱭ ᱛᱟᱦᱮᱱᱟ᱾ ᱟᱨ ᱚᱸᱰᱮ ᱯᱟᱲᱦᱟᱣ ᱠᱚᱣᱟᱭ᱾ ᱟᱫᱚ ᱯᱟᱲᱦᱟᱣ ᱯᱟᱲᱦᱟᱣ ᱚᱸᱰᱮ ᱦᱚᱸ ᱟᱫᱚ ᱵᱟᱝᱠᱚ ᱛᱟᱦᱮᱱᱟ᱾ ᱚᱱᱟ ᱫᱚ ᱛᱤᱱᱟᱹᱜ ᱥᱟᱞ ᱥᱮᱱ ᱩᱭᱦᱟᱹᱨ ᱦᱩᱭᱩᱜᱼᱟ ᱚᱱᱟ? ᱩᱭᱦᱟᱹᱨ ᱫᱚ ᱮᱱᱛᱮᱫ ᱚᱱᱟᱜᱮ ᱦᱟᱯᱮᱧ ᱛᱟᱭᱚᱢ ᱛᱤᱧ ᱞᱟᱹᱭᱟ᱾ ᱟᱪᱪᱷᱟ᱾ ᱟᱫᱚ ᱤᱱᱟᱹ ᱠᱟᱛᱮ ᱟᱫᱚ ᱟᱨᱚ ᱠᱮᱥᱨᱟ ᱟᱹᱛᱩ ᱨᱮ ᱢᱟᱹᱡᱷᱤ ᱠᱚᱣᱟᱜ ᱯᱤᱸᱰᱟᱹ ᱨᱮ ᱤᱫᱤ ᱠᱟᱛᱮ ᱤᱧ ᱫᱟᱫᱟᱭ ᱤᱫᱤ ᱦᱚᱴᱚ ᱠᱟᱫᱮᱭᱟ᱾ ᱤᱧ ᱫᱟᱫᱟᱣᱟᱜ ᱧᱩᱛᱩᱢ ᱫᱚ ᱪᱷᱚᱛᱚᱨ, ᱩᱱᱤ ᱫᱚ ᱱᱟᱢᱟᱞ ᱠᱟᱹᱢᱤ ᱥᱮᱱ ᱠᱟᱛᱮ ᱟᱫ ᱟᱠᱟᱱᱟ, ᱱᱮᱛᱟᱨ ᱫᱚ ᱵᱟᱹᱱᱩᱜ ᱮᱭᱟ᱾ ᱟᱫᱚ ᱚᱸᱰᱮ ᱤᱫᱤ ᱦᱚᱴᱚ ᱠᱟᱫᱤᱧᱟ, ᱚᱸᱰᱮ ᱦᱚᱸ ᱯᱟᱲᱦᱟᱜ ᱯᱟᱲᱦᱟᱜ ᱠᱩᱴᱱᱤ ᱨᱮᱱ ᱩᱢᱮᱥ ᱦᱟᱸᱥᱫᱟ, ᱟᱪᱪᱷᱟ᱾ ᱩᱱᱤᱭᱮ ᱯᱟᱲᱦᱟᱣᱮᱫ ᱠᱚ ᱛᱟᱦᱮᱸᱫ᱾ ᱫᱟᱹᱭ ᱛᱮᱧᱟᱝ ᱥᱮ ᱢᱤᱥᱨᱟ ᱚᱲᱟᱜ ᱠᱟᱱ ᱛᱟᱭᱟ᱾ ᱦᱮᱸ, ᱢᱤᱫ ᱥᱚᱢᱚᱭ MLA ᱛᱟᱦᱮᱸ ᱠᱟᱱᱟ ᱞᱳᱠ ᱥᱮᱵᱚᱠ ᱥᱚᱝᱜᱷᱚ ᱨᱮᱱ᱾ ᱩᱱᱤ ᱫᱚ ᱠᱟᱸᱫᱽᱨᱩ, ᱩᱱᱤ ᱨᱮᱱ ᱵᱚᱠᱚᱛ ᱛᱮᱫ᱾ ᱩᱱᱤ ᱵᱚᱠᱚᱛ ᱛᱮᱫ᱾ ᱦᱳᱭ᱾ ᱩᱱᱤ 15 ᱵᱚᱪᱷᱚᱨᱮ ᱛᱟᱦᱮᱸ ᱠᱟᱱᱟ᱾ ᱟᱫᱚ ᱚᱸᱰᱮ ᱤᱫᱤ ᱠᱮᱫᱮ, ᱟᱨ ᱞᱳᱨᱥᱤᱝ ᱵᱩᱨᱩ ᱫᱷᱟᱨᱮ ᱨᱮ ᱥᱠᱩᱞ ᱚᱲᱟᱜ ᱠᱚ ᱵᱮᱱᱟᱣ ᱠᱮᱫᱟ᱾ ᱥᱠᱩᱞ ᱠᱚ ᱵᱮᱱᱟᱣ ᱠᱮᱫ ᱠᱷᱟᱡ ᱵᱟᱝ ᱢᱚᱧᱡᱩᱨᱚᱜ ᱠᱟᱱᱟ᱾ ᱟᱹᱰᱤ ᱫᱤᱱ ᱵᱟᱝ ᱢᱚᱧᱡᱩᱨᱮᱱ ᱠᱷᱟᱡ ᱩᱱᱤ ᱩᱢᱮᱥ ᱦᱟᱸᱥᱫᱟ ᱦᱚᱸ ᱢᱟᱥᱴᱟᱨ ᱦᱚᱸᱭ ᱫᱟᱹᱲ ᱠᱮᱫᱟ᱾ ᱫᱟᱹᱲ ᱠᱮᱫ ᱠᱷᱟᱡ ᱟᱫᱚ ᱪᱮᱫ ᱞᱮ ᱪᱤᱠᱟᱹᱭᱟ ᱟᱫᱚ? ᱟᱨ ᱯᱟᱲᱦᱟᱜ ᱢᱟ ᱜᱟᱨᱡᱮᱱ ᱠᱚᱦᱚᱸ ᱠᱚ ᱢᱮᱱᱫᱟ ᱯᱟᱲᱦᱟᱣ ᱦᱚᱪᱚ ᱠᱚᱣᱟ ᱵᱚᱱ ᱜᱤᱫᱽᱨᱟᱹ᱾ ᱟᱫᱚ ᱪᱷᱚ ᱥᱟᱛ ᱡᱚᱱᱟ ᱠᱚ ᱡᱚᱜᱟᱲ ᱠᱮᱫ ᱞᱮᱭᱟ, ᱜᱟᱨᱡᱮᱱ ᱠᱚ᱾ ᱟᱨ ᱟᱞᱮ ᱟᱹᱛᱩ ᱠᱷᱚᱱ ᱥᱤᱨᱤᱥᱜᱩᱲᱟ ᱦᱤᱡᱩᱜ ᱫᱚ ᱫᱚᱢᱮ ᱵᱩᱨᱩ ᱜᱟᱡᱟᱲ ᱛᱟᱦᱮᱸ ᱠᱟᱱᱟ᱾ ᱮᱠᱞᱟ ᱫᱩᱠᱞᱟᱹ ᱵᱟᱠᱚ ᱦᱤᱡᱩᱜ ᱠᱟᱱ ᱛᱟᱦᱮᱱᱟ ᱦᱚᱲ, ᱰᱷᱮᱨ ᱧᱚᱜ ᱠᱚ ᱜᱟᱛᱮᱜᱼᱟ, ᱛᱚᱵᱮ ᱠᱚ ᱦᱤᱡᱩᱜ ᱠᱟᱱ ᱛᱟᱦᱮᱸᱫ ᱱᱚᱛᱮ ᱵᱟᱱᱫᱷᱣᱟᱱ ᱦᱟᱴ ᱠᱚ᱾ ᱟᱫᱚ ᱚᱱᱟ ᱦᱚᱨ ᱨᱮ ᱧᱟᱢᱚᱜᱼᱟ ᱠᱩᱲᱤ ᱠᱚ ᱡᱟᱦᱮᱨ ᱠᱚ ᱢᱮᱛᱟᱜ ᱠᱟᱱ ᱛᱟᱦᱮᱸᱫ, ᱚᱸᱰᱮ ᱫᱚ ᱫᱚᱢᱮ ᱩᱛᱟᱹᱨ ᱢᱟᱛᱠᱚᱢ ᱫᱟᱨᱮ ᱛᱟᱦᱮᱱᱟ᱾ ᱟᱪᱪᱷᱟ᱾ ᱟᱫᱚ ᱠᱟᱛᱷᱟᱡ ᱠᱚ ᱞᱟᱹᱭᱟ, ᱚᱸᱰᱮ ᱫᱚ ᱥᱤᱧ ᱢᱟᱨᱥᱟᱞ ᱦᱚᱸ ᱰᱟᱹᱱ ᱠᱚ ᱡᱟᱯᱟᱜ ᱠᱚᱜᱼᱟ ᱢᱟᱛᱠᱚᱢ ᱫᱟᱨᱮ ᱠᱚᱨᱮ᱾ ᱟᱫᱚ ᱚᱱᱟ ᱫᱚ ᱡᱟᱦᱮᱨ ᱫᱚ ᱵᱟᱝ ᱛᱟᱦᱮᱸ ᱠᱟᱱᱟ, ᱢᱮᱛᱟᱜ ᱠᱟᱱ ᱛᱟᱦᱮᱱᱟ ᱠᱚ ᱚᱱᱠᱟ᱾ ᱠᱩᱲᱤ ᱠᱚ ᱡᱟᱦᱮᱨ, ᱟᱫᱚ ᱠᱩᱲᱤ ᱰᱟᱹᱱ ᱠᱚ ᱡᱟᱯᱟᱜ ᱠᱚᱜ ᱫᱚ, ᱚᱱᱟᱛᱮ ᱚᱱᱟ ᱫᱚ ᱠᱩᱲᱤ ᱠᱚ ᱡᱟᱦᱮᱨ ᱠᱚ ᱢᱮᱛᱟᱜᱼᱟ᱾ ᱟᱫᱚ ᱚᱱᱟ ᱯᱟᱨᱚᱢ ᱠᱟᱛᱮ ᱥᱤᱨᱤᱥᱜᱚᱲᱟ ᱥᱠᱩᱞ ᱠᱚ ᱟᱹᱜᱩ ᱠᱟᱜ ᱞᱮᱭᱟ, ᱩᱱ ᱫᱚ 1955 ᱥᱟᱞ᱾ 1955 ᱥᱟᱞ᱾ ᱟᱪᱪᱷᱟ, ᱱᱚᱰᱮ ᱠᱟᱹᱴᱤᱡ ᱤᱧ ᱠᱮᱪᱮᱫ ᱢᱮᱭᱟ᱾ ᱦᱮᱸ᱾ ᱟᱸᱡᱚᱢ ᱠᱟᱫᱟᱞᱮ ᱵᱟᱝᱢᱟ ᱟᱢ ᱫᱚ ᱟᱵᱚᱨᱮᱱ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱟᱹᱭᱩᱨ ᱛᱮ ᱰᱟᱹᱱ ᱵᱤᱨᱩᱫᱽ ᱨᱮᱢ ᱞᱟᱹᱲᱦᱟᱹᱭ ᱞᱮᱫᱟ᱾ ᱟᱫᱚ ᱦᱮᱸ᱾ ᱚᱱᱟ ᱢᱟ ᱛᱟᱭᱚᱢ ᱨᱮᱱᱟᱝ ᱠᱟᱛᱷᱟ᱾ ᱦᱮᱸ, ᱟᱫᱚ ᱛᱟᱭᱚᱢ ᱚᱱᱟ ᱨᱮ᱾ ᱜᱤᱫᱟᱹᱨ ᱥᱚᱢᱚᱭ ᱡᱚᱠᱷᱚᱱ ᱚᱱᱟ ᱠᱩᱲᱤ ᱠᱚᱣᱟᱜ ᱡᱟᱦᱮᱨ ᱨᱮ ᱦᱮᱸ᱾ ᱩᱢ ᱥᱮᱴᱮᱨᱚᱜ ᱥᱚᱢᱚᱭ ᱠᱤ ᱚᱱᱟ ᱰᱟᱹᱱ ᱨᱮᱱᱟᱜ ᱵᱚᱛᱚᱨ ᱢᱚᱱᱮ ᱦᱩᱭᱩᱜ ᱠᱟᱱ ᱛᱟᱦᱮᱱᱟ? ᱦᱮᱸ, ᱚᱱᱟ ᱵᱚᱛᱚᱨᱚᱜ ᱠᱟᱱ ᱛᱟᱦᱮᱸ ᱜᱮᱠᱚ᱾ ᱟᱫᱚ ᱟᱪᱪᱷᱟ, ᱟᱪᱪᱷᱟ᱾ ᱥᱟᱸᱜᱮ ᱧᱚᱜ, 6-7 ᱡᱚᱱᱟ ᱜᱤᱫᱽᱨᱟᱹ ᱟᱫᱚ ᱥᱤᱨᱤᱥᱜᱚᱲᱟ ᱠᱚ ᱟᱹᱜᱩ ᱠᱟᱜ ᱞᱮᱭᱟ᱾ ᱟᱪᱪᱷᱟ᱾ ᱥᱤᱨᱤᱥᱜᱚᱲᱟ ᱨᱮ ᱥᱠᱩᱞ ᱦᱮᱱᱟᱜᱼᱟ᱾ ᱚᱱᱟ ᱫᱚ ᱜᱳᱨᱢᱚᱱᱰᱚᱞ ᱢᱤᱫᱴᱟᱝ ᱡᱚᱢᱤᱫᱟᱨ ᱦᱚᱲᱮ ᱛᱟᱦᱮᱸ ᱠᱟᱱᱟ, ᱢᱚᱣᱡᱟᱹᱫᱟᱨ᱾ ᱩᱱᱤ ᱢᱟᱥᱴᱟᱨᱮ ᱫᱚᱦᱚ ᱞᱮᱫᱮᱭᱟ, ᱩᱱᱤ ᱫᱚᱦᱚ ᱞᱮᱫᱮᱭᱟ 1911 ᱥᱟᱞ ᱨᱮ ᱚᱱᱟ ᱥᱠᱩᱞ ᱠᱚ᱾ ᱦᱮᱸ, ᱚᱱᱟ ᱢᱟᱥᱴᱟᱨᱟᱜ ᱧᱩᱛᱩᱢ ᱫᱤᱥᱟᱹ ᱢᱮᱱᱟᱜᱼᱟ? ᱫᱤᱥᱟᱹ ᱵᱟᱹᱱᱩᱜᱼᱟ ᱱᱤᱛᱚᱜ᱾ ᱟᱫᱚ ᱩᱱᱤ ᱥᱠᱩᱞᱮ ᱮᱦᱚᱵ ᱞᱮᱫᱟ, ᱟᱫᱚ 1911 ᱥᱟᱞ᱾ ᱟᱫᱚ ᱚᱸᱰᱮ ᱠᱚ ᱟᱹᱜᱩ ᱠᱟᱜ ᱞᱮᱭᱟ ᱟᱞᱮ ᱫᱚ 1955 ᱥᱟᱞ ᱨᱮ᱾ ᱟᱫᱚ ᱦᱟᱱᱮ ᱠᱮᱥᱨᱟ ᱨᱮᱫᱚᱧ ᱯᱟᱲᱦᱟᱣ ᱞᱮᱱᱟ ᱠᱞᱟᱥ 3 ᱦᱟᱹᱵᱤᱡ ᱵᱟᱝᱞᱟ ᱛᱮ᱾ ᱟᱫᱚ ᱱᱚᱸᱰᱮ ᱫᱚ ᱵᱤᱦᱟᱨ ᱟᱢᱚᱞ ᱛᱟᱦᱮᱸ ᱠᱟᱱᱟ, ᱩᱱᱫᱚ ᱦᱤᱱᱫᱤ ᱛᱮ ᱟᱫᱚᱞᱮ ᱮᱦᱚᱵ ᱮᱱᱟ, ᱦᱤᱱᱫᱤ ᱛᱮ ᱯᱟᱲᱦᱟᱜ ᱞᱮ ᱫᱷᱩᱨᱟᱹᱣ ᱮᱱᱟ᱾ ᱟᱫᱚ ᱦᱤᱱᱫᱤ ᱫᱚᱢᱮ ᱟᱸᱡᱚᱢ ᱡᱚᱝ ᱨᱟᱹᱥᱠᱟᱹ ᱦᱚᱸ, ᱮᱴᱟᱜ ᱜᱤᱫᱽᱨᱟᱹ ᱠᱚ ᱚᱱᱟ ᱦᱤᱱᱫᱤ ᱠᱚᱵᱤᱛᱟ ᱠᱚᱠᱚ ᱯᱟᱲᱦᱟᱣᱟ, ᱟᱪᱪᱷᱟ ᱪᱮᱦᱨᱟ ᱟᱸᱡᱚᱢᱚᱜᱼᱟ᱾ ᱟᱫᱚ ᱚᱱᱟᱛᱮ ᱨᱟᱹᱥᱠᱟᱹ ᱛᱮ ᱟᱞᱮ ᱦᱚᱸᱞᱮ ᱯᱟᱲᱦᱟᱣ ᱠᱮᱫᱟ᱾ ᱟᱫᱚ ᱠᱞᱟᱥ 7 ᱦᱟᱹᱵᱤᱡ ᱚᱸᱰᱮ ᱫᱚ ᱥᱤᱱᱤᱭᱟᱨ ᱵᱮᱥᱤᱠ ᱥᱠᱩᱞ ᱛᱟᱦᱮᱸ ᱠᱟᱱᱟ᱾ ᱚᱱᱟ ᱥᱤᱱᱤᱭᱟᱨ ᱵᱮᱥᱤᱠ ᱥᱠᱩᱞ ᱨᱮ 7 ᱦᱟᱹᱵᱤᱡ ᱞᱮ ᱯᱟᱲᱦᱟᱣ ᱠᱮᱫᱟ᱾ ᱟᱫᱚ ᱯᱟᱲᱦᱟᱣ ᱠᱮᱫ ᱠᱷᱟᱡ ᱫᱚ ᱚᱸᱰᱮ ᱫᱚ ᱥᱟᱛ ᱡᱚᱱ ᱞᱮ ᱛᱟᱦᱮᱸ ᱠᱟᱱᱟ᱾ ᱥᱟᱛ ᱡᱚᱱ ᱵᱷᱤᱛᱨᱤ ᱨᱮ ᱤᱧ ᱫᱚᱧ ᱯᱷᱟᱥᱴᱚᱭᱮᱱᱟ᱾ ᱟᱫᱚ ᱢᱟᱥᱴᱟᱨ ᱠᱚᱣᱟᱜ ᱤᱭᱟᱹᱛᱮ, ᱛᱚᱨᱚᱯ ᱥᱟᱹᱱᱤ ᱛᱮ, ᱢᱟᱱᱮ ᱢᱤᱫᱴᱮᱱ ᱤᱧᱨᱮᱱ ᱯᱟᱲᱦᱟᱜ ᱜᱟᱛᱮ ᱵᱤᱨᱮᱱ ᱢᱟᱱᱰᱤ, ᱩᱱᱤ ᱫᱚ ᱠᱟᱨᱞᱟ ᱠᱚ, ᱛᱚᱣᱟ ᱠᱚ ᱩᱱᱤ ᱢᱟᱥᱴᱟᱨ ᱠᱚ ᱮᱢᱟᱭ ᱛᱟᱦᱮᱸᱫ᱾ ᱟᱫᱚ ᱚᱱᱟᱛᱮ ᱩᱱᱤ ᱫᱚ ᱢᱮᱱᱫᱟ, "ᱱᱚᱢᱵᱚᱨ ᱞᱮᱠᱷᱟ ᱨᱮ ᱵᱷᱩᱞ ᱦᱮᱱᱟᱜᱼᱟ᱾" ᱫᱚᱦᱲᱟ ᱠᱟᱛᱮ ᱩᱱᱤ ᱠᱚ ᱯᱷᱟᱥᱴᱚ ᱠᱮᱫᱮᱭᱟ, ᱤᱧ ᱫᱚᱠᱚ ᱥᱮᱠᱮᱱᱰ ᱠᱤᱫᱤᱧᱟ᱾ ᱟᱫᱚ ᱥᱮᱠᱮᱱᱰ ᱠᱤᱫᱤᱧ ᱠᱷᱟᱡ ᱠᱚ, ᱮᱱ ᱥᱮᱨᱢᱟ ᱜᱮ ᱯᱮᱭᱟ ᱥᱠᱩᱞ ᱡᱩᱱᱤᱭᱟᱨ ᱵᱮᱥᱤᱠ ᱥᱠᱩᱞ ᱨᱮᱱ ᱜᱤᱫᱽᱨᱟᱹ ᱛᱮ ᱢᱤᱫᱴᱷᱮᱡ ᱵᱤᱛᱛᱤ ᱯᱚᱨᱤᱠᱠᱷᱟ ᱞᱟᱹᱜᱤᱫ ᱠᱚ, ᱪᱮᱫ ᱠᱚ ᱢᱮᱛᱟᱜᱼᱟ ᱚᱱᱟ, ᱵᱤᱛᱛᱤ ᱯᱚᱨᱤᱠᱠᱷᱟ ᱞᱟᱹᱜᱤᱫ ᱠᱚ ᱯᱚᱨᱤᱠᱠᱷᱟ ᱠᱚ ᱦᱟᱛᱟᱣ ᱠᱮᱫ ᱛᱟᱞᱮᱭᱟ᱾ ᱵᱟᱜᱩᱲᱫᱟ, ᱵᱟᱱᱫᱷᱣᱟᱱ ᱵᱳᱨᱰ ᱥᱠᱩᱞ ᱟᱨ ᱥᱤᱨᱤᱥᱜᱚᱲᱟ ᱥᱤᱱᱤᱭᱟᱨ ᱵᱮᱥᱤᱠ ᱥᱠᱩᱞ᱾ ᱟᱫᱚ ᱯᱮᱭᱟ ᱥᱠᱩᱞ ᱨᱮ ᱢᱟᱛᱨᱚ ᱤᱧ ᱜᱤᱧ ᱵᱟᱪᱷᱟᱣ ᱞᱮᱱᱟ᱾ ᱵᱟᱪᱷᱟᱣ ᱞᱮᱱ ᱠᱷᱟᱱᱤᱧ ᱚᱱᱟ ᱡᱮᱞᱟ ᱥᱠᱩᱞ ᱨᱮ ᱚᱱᱟ ᱵᱤᱛᱛᱤ ᱯᱚᱨᱤᱠᱠᱷᱟ ᱫᱚ ᱦᱩᱭᱱᱟ, ᱚᱱᱟ ᱯᱩᱨᱩᱞᱤᱭᱟᱹ ᱡᱮᱞᱟ ᱥᱠᱩᱞ᱾ ᱟᱫᱚ ᱩᱱ ᱡᱚᱠᱷᱟᱡ ᱫᱚ ᱫᱚᱢᱮ ᱡᱟᱸᱜᱟ ᱯᱟᱲᱟᱜ ᱠᱟᱱ ᱛᱤᱧᱟᱹ, ᱮᱠᱫᱚᱢ ᱴᱟᱸᱜᱟ ᱛᱮ ᱢᱟᱜ ᱠᱟᱜ ᱞᱮᱠᱟ᱾ ᱛᱟᱲᱟᱢ ᱵᱟᱹᱧ ᱛᱟᱲᱟᱢ ᱫᱟᱲᱮᱭᱟᱜ ᱠᱟᱱᱟ᱾ ᱛᱟᱲᱟᱢ ᱛᱮᱜᱮ ᱛᱚ ᱜᱚᱴᱟ ᱪᱟᱞᱟᱣ ᱦᱮᱡ᱾ ᱦᱳᱭ᱾ ᱟᱫᱚ ᱩᱱ ᱫᱚ ᱯᱚᱨᱤᱠᱠᱷᱟ ᱮᱢ ᱫᱚ ᱪᱮᱫ ᱛᱮᱢ ᱪᱟᱞᱟᱣ ᱞᱮᱱᱟ ᱯᱩᱨᱩᱞᱤᱭᱟᱹ ᱫᱚ? ᱚᱸᱰᱮ ᱫᱚ ᱞᱮᱠᱷᱟ ᱴᱷᱚᱜ ᱢᱤᱫᱴᱟᱝ ᱠᱚᱢᱞᱟ ᱵᱟᱥ ᱥᱮ ᱪᱮᱫ ᱠᱚ ᱢᱮᱛᱟᱜ ᱠᱟᱱ ᱛᱟᱦᱮᱱᱟ ᱚᱱᱟ ᱵᱟᱥ᱾ ᱟᱪᱪᱷᱟ᱾ ᱦᱮᱸ᱾ ᱚᱠᱟ ᱠᱷᱚᱱᱟᱜ ᱚᱱᱟ ᱫᱚ ᱪᱟᱞᱟᱜ ᱠᱟᱱᱟ? ᱱᱚᱰᱮ ᱵᱟᱱᱫᱷᱣᱟᱱ ᱠᱷᱚᱡ᱾ ᱟᱪᱪᱷᱟ᱾ ᱚᱱᱟ ᱫᱚ ᱠᱳᱨᱴ ᱨᱮᱭᱟᱜ ᱜᱟᱹᱰᱤ ᱛᱟᱦᱮᱸ ᱠᱟᱱᱟ, ᱚᱱᱟ ᱠᱳᱨᱴ ᱴᱟᱭᱤᱢ ᱛᱮᱫᱚᱭ ᱤᱫᱤ ᱥᱮᱴᱮᱨ ᱜᱮᱭᱟ᱾ ᱟᱪᱪᱷᱟ᱾ ᱢᱤᱫᱴᱮᱱ ᱜᱮ ᱛᱟᱦᱮᱸ ᱠᱟᱱᱟ᱾ ᱟᱫᱚ ᱚᱱᱟᱛᱮ ᱥᱮᱱ ᱠᱟᱛᱮᱫ ᱯᱚᱨᱤᱠᱠᱷᱟᱧ ᱮᱢ ᱠᱮᱫᱟ᱾ ᱯᱚᱨᱤᱠᱠᱷᱟ ᱢᱟᱥᱴᱟᱨ ᱫᱚᱭ ᱛᱟᱦᱮᱸ ᱠᱟᱱᱟ ᱥᱤᱛᱟᱱᱟᱛᱷ ᱦᱮᱢᱵᱨᱚᱢ᱾ ᱩᱱᱤ ᱢᱟᱥᱴᱟᱨᱮ ᱥᱚᱸᱜᱮ ᱤᱫᱤ ᱞᱤᱫᱤᱧᱟ᱾ ᱟᱫᱚ ᱫᱚᱢᱮ ᱡᱟᱸᱜᱟ ᱯᱟᱲᱟᱜ ᱠᱚᱥᱴᱚ ᱦᱚᱛᱮᱡ ᱛᱮ ᱵᱮᱥ ᱠᱚᱡ ᱯᱚᱨᱤᱠᱠᱷᱟ ᱵᱟᱹᱧ ᱮᱢ ᱫᱟᱲᱮᱭᱟᱫᱟ ᱡᱟᱹᱱᱤᱡ᱾ ᱟᱫᱚ ᱟᱹᱰᱤ ᱠᱚᱥᱴᱚ ᱛᱮ ᱯᱚᱨᱤᱠᱠᱷᱟᱧ ᱮᱢ ᱠᱮᱫᱟ᱾ ᱟᱫᱚ ᱢᱤᱫ ᱦᱚᱲ ᱜᱮ ᱯᱮᱭᱟ ᱥᱠᱩᱞ ᱨᱮᱱ ᱫᱚ ᱤᱧ ᱜᱤᱧ ᱵᱟᱪᱷᱟᱣ ᱞᱮᱱᱟ᱾ ᱦᱮᱸ, ᱦᱮᱸ᱾ ᱤᱱᱟᱹ ᱠᱟᱛᱮ ᱟᱫᱚ ᱚᱱᱟ ᱚᱱᱟ ᱥᱠᱩᱞ ᱨᱮ ᱵᱷᱚᱨᱛᱤ ᱡᱚᱠᱷᱟᱡ ᱤᱧ ᱵᱟᱵᱟ ᱠᱚ ᱠᱩᱞᱤᱭᱮ ᱠᱟᱱᱟ, ᱢᱮᱱᱫᱟ, "ᱛᱤᱱᱟᱹᱜ ᱵᱚᱭᱮᱥ ᱛᱟᱭ?" ᱟᱪᱪᱷᱟ᱾ ᱟᱫᱚᱭ ᱢᱮᱱᱫᱟ, "ᱢᱟ ᱢᱟᱥᱴᱟᱨ, ᱟᱢ ᱜᱮ ᱞᱟᱹᱭ ᱢᱮ᱾" ᱦᱮᱸ, ᱟᱫᱚᱭ ᱢᱮᱱᱫᱟ, "ᱳᱦ, ᱠᱞᱟᱥ 3 ᱨᱤᱧ ᱵᱷᱚᱨᱛᱤ ᱠᱟᱭ ᱠᱟᱱᱟ, 6 ᱵᱚᱪᱷᱚᱨ ᱞᱮᱠᱟ ᱦᱩᱭᱩᱜ ᱞᱮᱠᱟ᱾" ᱟᱫᱚ 2/6/1943 ᱥᱟᱞᱮ ᱚᱞ ᱠᱟᱫᱟ᱾ ᱟᱪᱪᱷᱟ᱾ ᱚᱱᱟ ᱠᱟᱱᱟ ᱤᱧᱟᱹᱜ ᱫᱚ ᱵᱟᱝ, ᱟᱥᱚᱞ ᱤᱭᱟᱹ ᱫᱚ᱾ ᱢᱟᱱᱮ ᱦᱤᱥᱟᱹᱵ ᱞᱮᱠᱷᱟᱱ ᱫᱚ ᱱᱤᱛᱚᱜ ᱫᱚ ᱩᱢᱮᱨ ᱫᱚ ᱡᱟᱦᱟᱸ ᱥᱟᱨᱴᱤᱯᱷᱤᱠᱮᱴ ᱩᱢᱮᱨ, ᱚᱱᱟ ᱠᱷᱚᱱ ᱫᱚ ᱡᱟᱹᱥᱛᱤᱜᱼᱟ᱾ ᱡᱟᱹᱥᱛᱤᱜᱼᱟ᱾ ᱦᱮᱸ᱾ ᱟᱫᱚ ᱤᱧ ᱫᱚ ᱜᱩᱛᱤᱧ ᱠᱷᱟᱴᱟᱣ ᱠᱟᱱᱟ ᱢᱤᱫ ᱥᱮᱨᱢᱟ᱾ ᱥᱤᱭᱳᱜ ᱠᱟᱨᱦᱟ ᱠᱟᱫᱟᱭ ᱥᱤᱢ ᱨᱟᱜ ᱠᱷᱚᱡ᱾ ᱥᱤᱭᱳᱜ ᱠᱟᱱ ᱛᱟᱦᱮᱱᱟᱞᱮ, ᱜᱩᱯᱤ ᱠᱟᱱ ᱛᱟᱦᱮᱱᱟᱞᱮ᱾ ᱦᱮᱸ, ᱚᱱᱟ ᱛᱟᱭᱱᱚᱢ ᱥᱠᱩᱞ ᱜᱮ ᱵᱟᱝ, ᱚᱠᱟᱨᱮᱢ ᱯᱟᱲᱦᱟᱜᱼᱟ? ᱟᱫᱚ ᱯᱟᱲᱦᱟᱣ ᱫᱚ ᱛᱤᱱᱟᱹᱜ ᱫᱷᱟᱹᱵᱤᱡ ᱮᱢ ᱯᱟᱲᱦᱟᱣ ᱠᱮᱫ ᱛᱟᱵᱚᱱᱟ ᱢᱩᱪᱟᱹᱫ ᱛᱮ ᱛᱤᱱᱟᱹᱜ ᱫᱷᱟᱹᱵᱤᱡ? ᱩᱱᱫᱚ ᱵᱤᱦᱟᱨ ᱵᱳᱨᱰ ᱥᱠᱩᱞ ᱛᱟᱦᱮᱸ ᱠᱟᱱ ᱛᱟᱠᱚ, ᱵᱳᱨᱰ ᱛᱟᱦᱮᱸ ᱠᱟᱱᱟ ᱛᱚ, 11 ᱦᱟᱹᱵᱤᱡ᱾ 11 ᱦᱟᱹᱵᱤᱡ᱾ 11 ᱦᱟᱹᱵᱤᱡ᱾ ᱚᱱᱟ ᱫᱚ 11 ᱨᱮᱫᱚ ᱡᱚᱠᱷᱚᱱᱮᱢ ᱯᱟᱲᱦᱟᱣ ᱠᱟᱫᱟ, 11 ᱨᱮᱢ ᱯᱟᱥ ᱠᱮᱫᱟ, ᱦᱮᱸ᱾ ᱚᱱᱟ ᱫᱚ ᱛᱤᱱᱟᱹᱜ ᱥᱟᱞ ᱨᱮ? 1959 ᱨᱮ᱾ 59᱾ ᱚᱠᱟᱨᱮ? ᱟᱨ ᱤᱱᱟᱹ ᱛᱟᱭᱚᱢ ᱡᱟᱦᱟᱸ ᱠᱟᱹᱢᱤ ᱨᱮᱢ ᱵᱟᱦᱟᱞ ᱮᱱ ᱛᱟᱵᱚᱱᱟ, ᱚᱱᱟ ᱫᱚ ᱛᱤᱱᱟᱹᱜ ᱥᱮᱨᱢᱟ ᱵᱟᱫ? ᱚᱱᱟ ᱫᱚ 1962 ᱠᱟᱱᱟ ᱡᱟᱹᱱᱤᱡ, 61-62᱾ ᱟᱫᱚ ᱦᱟᱯᱮ ᱦᱟᱸᱜ ᱤᱧ ᱫᱤᱥᱟᱹ ᱫᱤᱥᱟᱹ᱾ ᱚᱠᱟ ᱥᱠᱩᱞ ᱨᱮ, ᱚᱱᱮ ᱤᱭᱟᱹᱴᱟᱜ ᱫᱚ ᱢᱟᱫᱽᱫᱷᱚᱢᱤᱠ ᱡᱟᱦᱟᱸ, ᱤᱱᱴᱟᱨᱢᱤᱰᱤᱭᱮᱴ, ᱚᱱᱟ ᱥᱠᱩᱞ ᱫᱚ ᱚᱠᱟᱴᱟᱜ ᱛᱟᱦᱮᱸ ᱠᱟᱱᱟ? ᱚᱱᱮ ᱚᱢᱚᱨᱱᱟᱛᱷ ᱡᱷᱟ ᱦᱚᱸ, ᱵᱟᱱᱫᱷᱣᱟᱱ ᱚᱢᱚᱨᱱᱟᱛᱷ ᱡᱷᱟ ᱥᱠᱩᱞ ᱫᱚ 9 ᱦᱟᱹᱵᱤᱡ ᱢᱚᱧᱡᱩᱨ ᱛᱟᱦᱮᱸ ᱠᱟᱱᱟ᱾ ᱟᱪᱪᱷᱟ᱾ ᱟᱫᱚ ᱚᱸᱰᱮ ᱦᱚᱸ ᱥᱮᱠᱮᱱᱰ ᱵᱮᱪ ᱟᱞᱮ ᱫᱚ᱾ ᱟᱫᱚ ᱩᱱ ᱠᱷᱟᱡ ᱞᱮ ᱪᱟᱞᱟᱣ ᱮᱱᱟ ᱵᱟᱝᱜᱩᱲᱫᱟ᱾ ᱵᱟᱝᱜᱩᱲᱫᱟ? ᱦᱮᱸ, ᱚᱸᱰᱮ ᱦᱚᱸ ᱮᱱ ᱥᱮᱨᱢᱟ ᱜᱮ ᱚᱱᱟ ᱢᱚᱧᱡᱩᱨᱚᱜ ᱠᱟᱱᱟ᱾ ᱚᱸᱰᱮ ᱦᱚᱸ ᱥᱮᱠᱮᱱᱰ ᱵᱮᱪ᱾ ᱟᱫᱚ ᱚᱸᱰᱮ ᱠᱷᱚᱡ ᱯᱚᱨᱤᱠᱠᱷᱟ ᱮᱢᱚᱜ ᱞᱮ ᱪᱟᱞᱟᱣ ᱮᱱᱟ ᱴᱟᱴᱟ RD ᱦᱟᱭ ᱥᱠᱩᱞ ᱨᱮ ᱥᱮᱱᱴᱟᱨ ᱯᱟᱲᱟᱣ ᱞᱮᱱᱟ᱾ ᱚᱱᱟ ᱥᱮᱱᱴᱟᱨ ᱨᱮ ᱯᱚᱨᱤᱠᱠᱷᱟ ᱮᱢ ᱫᱟᱞᱮ᱾ ᱟᱫᱚ ᱤᱧᱟᱹᱜ ᱫᱚ ᱪᱮᱫ ᱦᱚᱸ ᱵᱟᱝ ᱛᱟᱦᱮᱸ ᱠᱟᱱᱟ᱾ ᱵᱳᱨᱰᱤᱝ ᱨᱮ ᱵᱤᱪᱷᱱᱟᱹ ᱵᱟᱝ, ᱦᱮᱨᱠᱤᱱ ᱵᱟᱝ, ᱟᱨ ᱚᱲᱟᱜ ᱨᱮᱦᱚᱸ ᱦᱮᱨᱠᱤᱱ ᱵᱟᱝ, ᱰᱤᱵᱟᱹ ᱵᱟᱝ᱾ ᱟᱫᱚ ᱪᱩᱞᱦᱟᱹ ᱵᱩᱴᱟᱹ ᱨᱮ ᱫᱩᱲᱩᱵ ᱠᱟᱛᱮ ᱯᱟᱲᱦᱟᱣ᱾ ᱫᱟᱜ ᱢᱟᱹᱰᱤ ᱩᱥᱩᱭ ᱤᱥᱤᱱ ᱤᱥᱤᱱ ᱚᱱᱟ ᱢᱟᱨᱥᱟᱞ ᱛᱤᱧ ᱯᱟᱲᱦᱟᱣᱮᱫ ᱛᱟᱦᱮᱸᱫ᱾ ᱟᱫᱚ ᱤᱱᱠᱟᱹ ᱠᱟᱛᱮᱫ ᱟᱫᱚ ᱚᱱᱮ ᱚᱱᱠᱟ ᱤᱭᱟᱹ ᱨᱮ᱾ ᱟᱫᱚ ᱤᱭᱟᱹ, ᱚᱱᱟ ᱵᱟᱝᱜᱩᱲᱤ ᱫᱟᱜ ᱨᱮᱫᱚ 23 ᱡᱚᱱ ᱞᱮ ᱥᱠᱩᱞ ᱯᱷᱟᱭᱱᱮᱞ ᱞᱮ ᱮᱢᱟ᱾ ᱟᱫᱚ ᱦᱚᱝᱥᱚᱫᱷᱚᱡᱽ ᱛᱤᱣᱟᱨᱤ ᱢᱮᱱᱛᱮ ᱢᱤᱫᱴᱮᱱ ᱢᱟᱥᱴᱟᱨ ᱛᱟᱦᱮᱸ ᱠᱟᱱᱟ, ᱢᱮᱱᱫᱟᱭ, "গোমস্তাকে সেন্ট অফ করে দিও না, ফেলের সংখ্যা বাড়বে।" ᱟᱫᱚ ᱩᱱᱤ ᱥᱮᱠᱨᱮᱴᱟᱨᱤ ᱢᱤᱫᱴᱮᱱ ᱪᱤᱞᱤ ᱛᱤᱣᱟᱨᱤ ᱠᱟᱱ ᱜᱮᱭᱟᱭ ᱩᱱᱤ ᱦᱚᱸ᱾ ᱟᱫᱚᱧ ᱢᱮᱱᱫᱟ, "কাউকে ডিটেন করা চলবে না, সবাইকে পাঠিয়ে দাও, ওইখানে যা হবার হবে।" ᱟᱫᱚᱧ ᱪᱟᱞᱟᱣᱮᱱᱟ᱾ ᱪᱟᱞᱟᱣᱮᱱ ᱠᱷᱟᱱ ᱚᱱᱟ ᱦᱚᱲᱟᱜ ᱫᱚᱠᱟᱱ ᱨᱮ ᱢᱟᱨᱥᱟᱞ ᱡᱩᱞᱩᱜᱼᱟ, ᱞᱟᱹᱴᱷᱤ ᱢᱟᱨᱥᱟᱞ, ᱚᱱᱟ ᱨᱤᱧ ᱯᱟᱲᱦᱟᱣᱟ ᱢᱤᱫ ᱜᱷᱟᱹᱲᱤᱡ᱾ ᱟᱨ 23 ᱡᱚᱱ ᱯᱟᱱᱛᱮ ᱯᱟᱱᱛᱮ ᱞᱮ ᱜᱤᱛᱤᱡ ᱠᱚᱜᱼᱟ᱾ ᱱᱚᱣᱟ ᱫᱷᱟᱨᱮ ᱨᱮ ᱢᱤᱫᱴᱮᱱ ᱚᱱᱟ ᱵᱟᱥᱠᱟ ᱪᱮᱛᱟᱱ ᱨᱮ ᱦᱤᱨᱠᱤᱱᱮ ᱡᱩᱞ ᱠᱟᱜᱼᱟ, ᱚᱱᱟᱧ ᱱᱚᱰᱮᱧ ᱯᱟᱲᱦᱟᱣᱟ ᱱᱚᱝᱠᱟ᱾ ᱩᱱᱤ ᱡᱩᱲᱩ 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 ᱠᱟᱜᱼᱟᱭ᱾ ᱟᱨ ᱱᱚᱣᱟ ᱫᱷᱟᱨᱮ ᱨᱮ ᱟᱨᱚ ᱢᱤᱫᱴᱮᱱ, ᱩᱱᱤ ᱦᱚᱸᱭ ᱧᱩᱲᱩ ᱧᱩᱲᱩ ᱠᱟᱜᱼᱟ᱾ ᱟᱫᱚ ᱩᱱ ᱠᱷᱟᱡ ᱫᱚ ᱵᱟᱝ ᱠᱚ ᱯᱟᱲᱦᱟᱣ ᱦᱚᱪᱚᱧᱟ᱾ ᱟᱫᱚ ᱪᱟᱫᱚᱨ ᱟᱫᱚ ᱩᱱᱠᱤᱱ ᱡᱟᱦᱟᱸᱭ ᱵᱟᱨ ᱫᱷᱟᱨᱮ ᱠᱤᱱ ᱛᱟᱦᱮᱸ ᱠᱟᱱᱟ, ᱩᱱᱠᱤᱱ ᱫᱚ ᱥᱟᱱᱛᱟᱲ ᱜᱤᱫᱽᱨᱟᱹ ᱥᱮ ᱫᱤᱠᱩ ᱜᱤᱫᱽᱨᱟᱹ? ᱫᱤᱠᱩ ᱜᱤᱫᱽᱨᱟᱹ ᱠᱟᱱᱟ ᱠᱚ᱾ ᱥᱟᱱᱛᱟᱲ ᱫᱚ ᱵᱟᱨ ᱦᱚᱲ ᱢᱚᱛᱚ ᱜᱮᱞᱤᱧ ᱛᱟᱦᱮᱸ᱾ ᱦᱮᱸ᱾ ᱟᱫᱚ ᱟᱢ ᱟᱨ? ᱟᱨ ᱛᱚᱨᱚᱱᱤ ᱥᱮᱱ ᱢᱟᱱᱰᱤ᱾ ᱟᱪᱪᱷᱟ᱾ ᱟᱫᱚ ᱚᱱᱠᱟ ᱠᱟᱛᱮᱫ ᱟᱫᱚ ᱩᱲᱩ ᱵᱩᱲᱩᱧ ᱩᱭᱩᱭᱮᱱ ᱜᱮ᱾ ᱟᱫᱚ ᱜᱟᱯᱟ ᱡᱟᱦᱟᱸ ᱯᱚᱨᱤᱠᱠᱷᱟ ᱦᱩᱭᱩᱜᱼᱟ, ᱚᱱᱟ ᱫᱚ ᱮᱛᱚᱦᱚᱵ ᱠᱷᱚᱡ ᱯᱩᱨᱟᱹ ᱦᱟᱹᱵᱤᱡ ᱠᱚ ᱯᱟᱲᱦᱟᱣᱟ᱾ ᱟᱫᱚ ᱜᱤᱛᱤᱡ ᱜᱤᱛᱤᱡ ᱤᱧ ᱟᱸᱡᱚᱢᱟ᱾ ᱟᱫᱚ ᱩᱱᱠᱩ ᱫᱚᱠᱚ ᱢᱮᱱᱟ, "ᱥᱟᱞᱟ ᱫᱚᱢᱮ ᱜᱷᱩᱢᱟᱪᱷᱮ᱾" ᱟᱨ ᱢᱤᱫ ᱦᱚᱲ ᱫᱚᱭ ᱢᱮᱱᱟ, "ᱯᱷᱮᱞ ᱢᱟᱨᱤᱵᱮᱠ᱾" ᱟᱨ ᱚᱸᱰᱮ ᱫᱚ ᱯᱟᱥ ᱦᱩᱭᱱᱟ? ᱦᱳᱭ, ᱯᱟᱥ ᱦᱩᱭᱱᱟ᱾ ᱦᱮᱸ, ᱟᱫᱚ ᱠᱟᱹᱢᱤ ᱫᱚ ᱛᱟᱦᱞᱮ ᱛᱤᱥ ᱡᱚᱭᱮᱱ ᱦᱩᱭᱱᱟ? ᱦᱳᱭ, ᱦᱟᱯᱮ᱾ ᱟᱫᱚ ᱯᱩᱱ ᱦᱚᱲ ᱢᱟᱛᱨᱚ ᱥᱮᱠᱮᱱᱰ ᱰᱤᱵᱷᱤᱡᱚᱱ ᱞᱮ ᱯᱟᱥ ᱠᱮᱫᱟ, ᱵᱟᱹᱠᱤ ᱫᱚ ᱡᱚᱛᱚ ᱛᱷᱟᱨᱰ ᱰᱤᱵᱷᱤᱡᱚᱱ᱾ 23 ᱡᱚᱱ ᱨᱮ᱾ ᱯᱩᱱ ᱦᱚᱲ ᱢᱩᱫᱽᱨᱮ ᱟᱢ ᱢᱤᱫ ᱦᱚᱲ? ᱤᱧ ᱢᱤᱫ ᱦᱚᱲ, ᱟᱨ ᱱᱚᱰᱮ ᱥᱩᱵᱷᱟᱥ ᱢᱟᱦᱟᱱᱛᱤ ᱛᱟᱦᱮᱸ ᱠᱟᱱᱟ, ᱪᱤᱨᱩᱰᱤ ᱨᱮᱱ ᱦᱟᱭ ᱥᱠᱩᱞ ᱨᱮᱱ ᱢᱟᱥᱴᱟᱨ, ᱦᱮᱰ ᱢᱟᱥᱴᱟᱨ, ᱥᱩᱵᱷᱟᱥ ᱢᱟᱦᱟᱱᱛᱤ, ᱦᱟᱲᱤᱨᱟᱢ ᱠᱩᱢᱵᱷᱚᱠᱟᱨ ᱟᱨ ᱥᱚᱦᱚᱫᱮᱵ ᱢᱟᱦᱟᱛᱚ᱾ ᱠᱟᱹᱴᱤᱱ ᱨᱮ ᱚᱱᱮ ᱱᱤᱨᱢᱚᱞ ᱢᱟᱦᱟᱛᱚᱣᱟᱜ ᱢᱩᱨᱛᱤ ᱦᱮᱱᱟᱜ ᱵᱟᱝ, ᱚᱱᱟ ᱥᱩᱨ ᱨᱮ ᱚᱲᱟᱜ ᱟᱠᱟᱫᱟᱭ᱾ ᱩᱱᱤ ᱫᱚ ᱵᱟᱝᱜᱩᱲ ᱫᱟᱜ ᱨᱮᱱ ᱠᱟᱱᱟᱭ᱾ ᱩᱱᱤ ᱦᱚᱸ ᱮᱢ.ᱮ. ᱯᱟᱥ ᱠᱟᱛᱮ ᱦᱟᱭ ᱥᱠᱩᱞ ᱠᱚᱨᱮ ᱢᱟᱥᱴᱟᱨᱤ ᱵᱟᱲᱟᱭᱮᱱᱟᱭ᱾ ᱵᱟᱝᱜᱩᱲ ᱫᱟᱜ ᱥᱠᱩᱞ ᱦᱚᱸᱭ ᱦᱮᱡ ᱮᱱᱟ᱾ ᱟᱫᱚ ᱚᱱᱮ ᱚᱱᱠᱟ ᱠᱟᱛᱮ ᱯᱟᱲᱦᱟᱣ᱾ ᱟᱨ ᱤᱭᱟᱹ ᱚᱱᱮ ᱵᱤᱪᱷᱱᱟᱹ ᱵᱟᱹᱱᱩᱜ ᱛᱤᱧᱟ, ᱦᱮᱨᱠᱤᱱ ᱵᱟᱹᱱᱩᱜ ᱛᱤᱧᱟ, ᱟᱫᱚ ᱤᱧᱤᱧ ᱛᱟᱦᱮᱱᱟ ᱤᱭᱟᱹ, ᱢᱟᱥᱮ ᱢᱟᱥᱮ ᱦᱳᱥᱴᱮᱞ ᱪᱟᱞᱟᱣ ᱞᱟᱹᱜᱤᱫ ᱢᱮᱱᱮᱡᱟᱨ ᱠᱚ ᱛᱟᱦᱮᱱᱟ᱾ ᱟᱨ ᱤᱧ ᱫᱚ 7 ᱢᱟᱥᱤᱧ ᱛᱟᱦᱮᱸᱭᱮᱱᱟ᱾ ᱪᱮᱫᱟᱜ ᱥᱮ ᱤᱧ ᱫᱚ ᱵᱟᱹᱞᱤᱧ ᱪᱟᱞᱟᱜᱼᱟ᱾ ᱟᱨ ᱩᱱᱠᱩ ᱵᱤᱫᱟᱹᱞ ᱫᱚ ᱫᱟᱹᱞ ᱩᱛᱩ ᱪᱟᱵᱟᱜᱼᱟ, ᱥᱚᱵᱽᱡᱤ ᱩᱛᱩ ᱪᱟᱵᱟᱜᱼᱟ, ᱫᱟᱠᱟ ᱪᱟᱵᱟᱜᱼᱟ᱾ ᱟᱨ ᱥᱟᱞᱟ ᱴᱷᱟᱹᱠᱩᱨ ᱠᱮ ᱯᱤᱴᱵᱚ, ᱪᱟᱴᱩ ᱫᱤᱭᱮ ᱢᱟᱨᱵᱚ᱾ ᱟᱫᱚ ᱢᱮᱱᱫᱟ, ᱟᱨ ᱠᱤ ᱡᱩᱛ? ᱩᱱᱤ ᱠᱚᱱᱚ ᱟᱯᱮ ᱯᱮ ᱪᱮᱫ ᱞᱮᱠᱟᱭ ᱪᱚᱝ᱾ ᱟᱨ ᱤᱧ ᱵᱤᱫᱟᱹᱞ ᱨᱮᱫᱚ 10 ᱡᱚᱱ ᱦᱚᱲᱟᱜ ᱫᱟᱠᱟᱧ ᱵᱟᱹᱲᱛᱤ ᱦᱚᱪᱚᱭᱟ, ᱩᱛᱩᱧ ᱵᱟᱹᱲᱛᱤ ᱦᱚᱪᱚᱭᱟ᱾ ᱤᱱᱟᱹ ᱵᱷᱮᱫ ᱨᱮᱜᱤᱧ ᱛᱟᱦᱮᱱᱟ᱾ ᱦᱮᱸ, 70 ᱡᱚᱱ ᱜᱤᱫᱽᱨᱟᱹ ᱞᱮ ᱛᱟᱦᱮᱱᱟ ᱚᱱᱟ ᱢᱮᱥ ᱨᱮ᱾ ᱟᱫᱚ 70 ᱥᱮᱨᱦᱟ ᱢᱟᱛᱷᱟ ᱠᱟᱴᱟᱭ ᱥᱮᱨᱦᱟ ᱫᱚ᱾ ᱦᱮᱸ᱾ ᱟᱨ ᱢᱤᱫᱴᱮᱱ ᱤᱭᱟᱹ, ᱢᱩᱝᱜᱮᱨ ᱨᱮᱱ ᱵᱷᱚᱜᱩ ᱦᱟᱸᱥᱫᱟ ᱢᱤᱫᱴᱮᱱ ᱥᱮᱱᱴᱨᱟᱞ ᱜᱚᱵᱷᱢᱮᱱᱴ ᱨᱮᱱ ᱚᱯᱷᱤᱥᱟᱨ ᱮ ᱛᱟᱦᱮᱸ ᱠᱟᱱᱟ, ᱩᱱᱤ ᱤᱧ ᱴᱷᱮᱱ ᱮ ᱛᱟᱦᱮᱸ ᱠᱟᱱᱟ 7 ᱫᱤᱱ᱾ ᱟᱫᱚ ᱥᱮᱫᱟᱭ ᱠᱷᱚᱱᱤᱧ ᱚᱞᱟ ᱛᱚ, ᱠᱞᱟᱥ 3 ᱨᱤᱧ ᱯᱟᱲᱦᱟᱜᱼᱟ ᱩᱱ ᱠᱷᱚᱱ᱾ ᱚᱞ ᱫᱚ ᱠᱞᱟᱥ 3 ᱠᱷᱚᱱᱮᱢ ᱚᱞᱟ? ᱦᱳᱭ᱾ ᱯᱳᱭᱞᱳ ᱫᱚ ᱪᱮᱫ ᱮᱢ ᱚᱞ ᱞᱮᱫᱟ? ᱢᱟᱱᱮ ᱥᱮᱨᱮᱧ ᱥᱮ ᱚᱱᱚᱬᱦᱮ? ᱚᱱᱚᱬᱦᱮ ᱢᱤᱫᱴᱮᱱ ᱟᱨ ᱢᱤᱫᱴᱮᱱ ᱚᱱᱚᱞ, ᱤᱭᱟᱹ, ᱞᱮᱠ ᱥᱟᱨᱟᱣ ᱠᱟᱹᱢᱤ, ᱟᱨ ᱚᱱᱚᱬᱦᱮ ᱫᱚᱧ ᱦᱤᱲᱤᱧ ᱠᱮᱫᱟ ᱵᱟᱝ ᱫᱚ᱾ ᱚᱱᱟ, ᱟᱫᱚ ᱥᱮᱛᱟᱜ ᱨᱮ ᱵᱮᱨᱮᱫ ᱠᱟᱛᱮ ᱠᱩᱞᱦᱤ ᱯᱤᱸᱰᱟᱹ ᱨᱮ ᱪᱮᱫ ᱠᱷᱟᱱ ᱫᱩᱲᱩᱵ ᱵᱟᱵᱚᱱ ᱫᱩᱲᱩᱵ ᱠᱚᱜᱼᱟ᱾ ᱟᱪᱪᱷᱟ, ᱟᱪᱪᱷᱟ᱾ ᱦᱳᱭ᱾ ᱚᱸᱰᱮ ᱡᱟᱦᱟᱱᱟᱜ ᱵᱚᱱ ᱠᱟᱹᱢᱤᱭᱟ᱾ ᱟᱪᱪᱷᱟ, ᱟᱭᱢᱟ ᱦᱚᱲᱟᱜ ᱜᱮᱛᱚ ᱮᱦᱚᱵ ᱢᱟ ᱥᱮᱨᱮᱧ ᱠᱷᱚᱱ, ᱚᱞ ᱦᱳᱭ, ᱨᱮᱱᱟᱜ ᱡᱟᱦᱟᱸ ᱦᱮᱸ, ᱮᱦᱚᱵ᱾ ᱦᱮᱸ, ᱥᱮᱨᱮᱧ ᱜᱮ ᱟᱥᱚᱞ ᱠᱟᱱᱟ᱾ ᱟᱫᱚ ᱟᱢ ᱢᱟᱝ ᱮᱦᱚᱵ ᱫᱚ ᱦᱩᱭᱩᱜ ᱠᱟᱱ ᱛᱟᱢᱟ ᱚᱱᱚᱞ ᱟᱨ ᱚᱱᱚᱬᱦᱮ ᱠᱷᱚᱱ᱾ ᱚᱱᱚᱬᱦᱮ ᱠᱷᱚᱱ, ᱥᱮᱨᱮᱧ ᱜᱮ ᱵᱟᱝ᱾ ᱥᱮᱨᱮᱧ ᱫᱚ ᱛᱟᱭᱚᱢ᱾ ᱥᱮᱨᱮᱧ ᱜᱮ ᱞᱟᱦᱟ᱾ ᱥᱮᱨᱮᱧ ᱜᱮ ᱞᱟᱦᱟ᱾ ᱦᱳᱭ᱾ ᱟᱪᱪᱷᱟ᱾ ᱟᱫᱚ ᱯᱟᱹᱦᱤᱞᱟᱜ ᱥᱮᱨᱮᱧ ᱠᱚ ᱟᱨ ᱱᱮᱛᱟᱨ ᱦᱚᱸ ᱟᱠᱷᱲᱟ ᱛᱷᱩᱛᱤ ᱢᱚᱬᱮ ᱫᱷᱟᱣ ᱤᱧ ᱪᱷᱟᱯᱟ ᱦᱚᱪᱚ ᱠᱮᱫᱟ᱾ ᱚᱱᱟ ᱟᱠᱷᱲᱟ ᱛᱷᱩᱛᱤ ᱨᱮ ᱟᱹᱛᱷᱟᱹᱱ ᱥᱮᱨᱮᱧ ᱵᱟᱹᱱᱩᱜᱼᱟ᱾ ᱟᱨ ᱯᱟᱹᱦᱤᱞᱟᱜ ᱥᱮᱨᱮᱧ ᱫᱚ ᱚᱱᱟ ᱜᱤᱫᱽᱨᱟᱹ ᱠᱚ ᱤᱫᱤᱭᱟ ᱚᱱᱟ ᱫᱚᱝ ᱮᱱᱮᱡ᱾ ᱟᱫᱚ ᱟᱢ ᱡᱚᱠᱷᱚᱱᱮᱢ ᱚᱞ ᱛᱟᱵᱚᱱᱟ, ᱦᱮᱸ᱾ ᱩᱱ ᱛᱚ ᱢᱟᱱᱮ, ᱯᱟᱲᱦᱟᱜ ᱨᱮᱱᱟᱝ ᱜᱮᱛᱚ ᱚᱱᱠᱟᱱ ᱢᱟᱪᱮᱫ ᱠᱚ ᱵᱟᱠᱚ ᱛᱟᱦᱮᱸ ᱠᱟᱱᱟ, ᱯᱟᱲᱦᱟᱜ ᱱᱤᱭᱮ ᱜᱮ ᱦᱚᱨᱚᱵᱚᱨᱚ᱾ ᱦᱮᱸ᱾ ᱟᱨ ᱚᱱᱟ ᱛᱟᱞᱟᱨᱮ ᱚᱱᱟ ᱚᱞ ᱠᱟᱛᱷᱟᱢ ᱩᱭᱦᱟᱹᱨ ᱠᱮᱫᱟ ᱚᱠᱟ ᱞᱮᱠᱟᱨᱮ? ᱟᱫᱚ ᱚᱱᱟ ᱩᱭᱦᱟᱹᱨ ᱫᱚ, ᱚᱱᱮ ᱜᱩᱡᱩᱜ ᱫᱚᱢᱮᱧ ᱵᱚᱛᱚᱨᱚᱜ ᱠᱟᱱ ᱛᱟᱦᱮᱱᱟ᱾ ᱦᱮᱸ᱾ ᱢᱟᱱᱮ ᱫᱷᱚᱨᱚᱢ ᱨᱮᱱᱟᱜ ᱵᱚᱛᱚᱨ ᱥᱮ ᱚᱠᱟ ᱞᱮᱠᱟ? ᱵᱟᱝᱜᱮ᱾ ᱥᱚᱢᱟᱡᱽ ᱨᱮᱱᱟᱜ? ᱥᱟᱱᱛᱟᱲ ᱫᱚᱠᱚ ᱜᱩᱡᱩᱜᱼᱟ᱾ ᱚ ᱦᱚᱸ, ᱜᱩᱡᱩᱜ᱾ ᱟᱫᱚ ᱤᱧ ᱫᱚ ᱜᱩᱡᱩᱜ ᱫᱚᱢᱮᱧ ᱵᱚᱛᱚᱨᱚᱜᱼᱟ᱾ ᱟᱫᱚᱧ ᱢᱮᱱᱫᱟ, ᱯᱟᱲᱦᱟᱣ ᱯᱟᱲᱦᱟᱣ ᱛᱤᱧ ᱫᱤᱠᱩ ᱩᱛᱟᱹᱨᱚᱜᱼᱟ᱾ ᱟᱫᱚ ᱫᱤᱠᱩ ᱫᱚ ᱵᱟᱠᱚ ᱜᱩᱡᱩᱜᱼᱟ᱾ ᱴᱷᱤᱠ᱾ ᱟᱫᱚ ᱚᱱᱠᱟ ᱞᱮᱠᱟᱨᱮ ᱯᱟᱲᱦᱟᱜ ᱫᱚ ᱨᱟᱹᱥᱠᱟᱹ᱾ ᱟᱪᱪᱷᱟ᱾ ᱦᱳᱭ᱾ ᱟᱪᱪᱷᱟ, ᱩᱱ ᱥᱚᱢᱚᱭ ᱫᱚ ᱫᱷᱚᱨᱚᱢ ᱫᱚ ᱪᱮᱫ, ᱟᱵᱚ ᱥᱟᱱᱛᱟᱲᱟᱜ ᱥᱮ ᱟᱢᱟᱜ ᱫᱷᱚᱨᱚᱢ ᱫᱚ ᱪᱮᱫ ᱛᱟᱦᱮᱸ ᱠᱟᱱᱟ? ᱫᱷᱚᱨᱚᱢ ᱫᱚ ᱩᱱ ᱫᱚ ᱚᱱᱟ ᱨᱮᱭᱟᱜ ᱚᱱᱟ ᱨᱮᱱᱟᱜ ᱠᱟᱛᱷᱟ ᱵᱟᱝ ᱛᱟᱦᱮᱸ ᱠᱟᱱᱟ᱾ ᱠᱟᱛᱷᱟ ᱜᱮ ᱵᱟᱝ ᱜᱮ᱾ ᱡᱮ ᱥᱟᱱᱛᱟᱲ ᱠᱟᱹᱱᱟᱹᱧ, ᱦᱮᱸ᱾ ᱥᱮ ᱤᱧᱟᱹᱜ ᱫᱚ ᱥᱟᱹᱨᱤ ᱫᱷᱚᱨᱚᱢ ᱠᱟᱱᱟ, ᱦᱳᱭ, ᱱᱚᱝᱠᱟᱱᱟᱜ ᱦᱳᱭ᱾ ᱵᱟᱲᱟᱭ ᱛᱟᱦᱮᱸ ᱠᱟᱱᱟ? ᱵᱟᱝ, ᱵᱟᱝ᱾ ᱚᱱᱟ ᱩᱱ ᱫᱚ ᱵᱟᱝ ᱛᱟᱦᱮᱸ ᱠᱟᱱᱟ ᱪᱮᱫ ᱦᱚᱸ᱾ ᱫᱷᱚᱨᱚᱢ ᱤᱫᱤ ᱠᱟᱛᱮ ᱫᱚ ᱨᱮᱯᱮᱪᱟᱜ ᱵᱟᱝ ᱛᱟᱦᱮᱸ ᱠᱟᱱᱟ᱾ ᱪᱮᱫ ᱫᱷᱚᱨᱚᱢ ᱠᱟᱹᱱᱟᱹᱧ? ᱟᱫᱚ ᱛᱟᱦᱚᱞᱮ ᱯᱳᱭᱞᱳ ᱫᱚ ᱟᱢ ᱫᱚ ᱚᱠᱟ ᱥᱠᱩᱞ ᱨᱮᱢ ᱢᱟᱪᱮᱫ ᱞᱮᱠᱟᱛᱮᱢ ᱵᱟᱦᱟᱞ ᱮᱱ ᱛᱟᱵᱚᱱᱟ? ᱚ, ᱚᱱᱟ ᱫᱚ ᱟᱫᱚ ᱩᱱ ᱥᱚᱢᱚᱭ ᱫᱚ ᱢᱮᱴᱨᱤᱠ ᱯᱟᱥ ᱦᱚᱲ ᱟᱛᱮᱫ ᱥᱠᱩᱞ ᱠᱚ ᱚᱨᱜᱟᱱᱟᱭᱤᱡ ᱮᱫ ᱛᱟᱦᱮᱱᱟ᱾ ᱟᱫᱚ ᱤᱧ ᱫᱚᱧ ᱚᱨᱜᱟᱱᱟᱭᱤᱡ ᱮᱫ ᱛᱟᱦᱮᱱᱟ ᱤᱭᱟᱹᱨᱮ, ᱟᱹᱛᱩ ᱨᱮᱜᱮ, ᱩᱫᱚᱞᱵᱚᱱᱤ᱾ ᱟᱫᱚ ᱚᱸᱰᱮ ᱱᱮᱵᱩᱫᱟᱥ ᱵᱟᱥᱠᱮ ᱫᱚ ᱢᱮᱴᱨᱤᱠ ᱵᱟᱭ ᱯᱟᱥ ᱠᱟᱫᱟ, ᱯᱩᱱ ᱫᱷᱟᱣ ᱨᱮ ᱢᱮᱴᱨᱤᱠ ᱮ ᱯᱟᱥ ᱠᱮᱫᱟ᱾ ᱩᱱᱤ ᱫᱚ ᱟᱞᱮ ᱠᱷᱚᱡ ᱥᱤᱱᱤᱭᱟᱨ ᱠᱟᱱᱟᱭ᱾ ᱟᱫᱚ ᱩᱱᱤᱭ ᱢᱮᱱᱫᱟ, "ᱮᱭᱟ, ᱤᱧ ᱱᱚᱰᱮ ᱫᱚ ᱚᱨᱜᱟᱱᱟᱭᱤᱡᱽ ᱦᱚᱪᱚᱧ ᱢᱮ, ᱟᱢ ᱫᱚ ᱢᱮᱴᱨᱤᱠ ᱯᱟᱥ ᱠᱟᱫᱟᱢ, ᱟᱢ ᱫᱚᱢ ᱧᱟᱢ ᱜᱮᱭᱟ ᱦᱟᱸᱜ ᱪᱟᱹᱠᱨᱤ᱾" ᱟᱫᱚ ᱚᱱᱠᱟ ᱠᱟᱛᱮ ᱟᱨᱚ ᱱᱚᱣᱟ ᱵᱟᱹᱨᱩᱜᱷᱩᱴᱩ ᱨᱮᱱ ᱚᱵᱚᱱᱤ ᱢᱚᱱᱰᱚᱞ, ᱩᱱᱤ ᱫᱚᱭ ᱢᱮᱱᱫᱟ, ᱜᱳᱵᱤᱱᱫᱚ ᱟᱪᱟᱨᱡᱚ ᱥᱮ ᱪᱤᱞᱤ ᱵᱟᱝ, ᱵᱟᱢᱩᱱᱰᱤᱦᱟᱹ, ᱩᱱᱤ ᱫᱚᱭ ᱢᱮᱱᱫᱟ, ᱚᱵᱚᱱᱤ ᱴᱷᱮᱱᱮ ᱠᱩᱞᱤ ᱡᱚᱝ ᱠᱟᱱᱟ, ᱢᱮᱱᱫᱟ, "ᱟᱢ ᱵᱟᱲᱟᱭ ᱨᱮ ᱢᱮᱴᱨᱤᱠ ᱯᱟᱥ ᱜᱤᱫᱽᱨᱟᱹ ᱦᱮᱱᱟᱜ ᱠᱚᱣᱟ?" ᱟᱫᱚ ᱩᱱᱤ ᱚᱵᱚᱱᱤ ᱢᱚᱱᱰᱚᱞᱮ ᱦᱚᱦᱚ ᱟᱹᱫᱤᱧᱟ, ᱢᱮᱱᱫᱟ, "ᱥᱠᱩᱞᱮᱢ ᱚᱨᱜᱟᱱᱟᱭᱤᱡᱟ?" ᱟᱫᱚ ᱪᱮᱫ ᱮᱢ ᱪᱤᱠᱟᱹᱭᱟ ᱵᱟᱝᱠᱷᱟᱡ ᱫᱚ, ᱚᱨᱜᱟᱱᱟᱭᱤᱡᱟᱹᱧ ᱡᱩᱫᱤ ᱦᱩᱭᱩᱜ ᱠᱷᱟᱡ᱾ ᱟᱫᱚ ᱢᱮᱱᱫᱟ, ᱵᱟᱢᱩᱱᱰᱤᱦᱟᱹ ᱨᱮ᱾ ᱟᱫᱚ ᱚᱸᱰᱮ 6-7 ᱢᱟᱥ ᱞᱮᱠᱟᱧ ᱛᱟᱦᱮᱸ ᱠᱟᱱᱟ᱾ ᱥᱳᱢᱵᱟᱨ ᱦᱤᱞᱳᱜ ᱤᱧ ᱪᱟᱞᱟᱜᱼᱟ, ᱚᱸᱰᱮ ᱜᱮ ᱫᱟᱠᱟ ᱠᱚ ᱤᱢᱟᱹᱧᱟ, ᱠᱤᱫᱩᱵ ᱦᱚᱸ ᱵᱟᱥᱠᱟᱹᱜ ᱦᱚᱸ, ᱟᱨ ᱥᱚᱱᱤᱵᱟᱨ ᱫᱚ ᱚᱲᱟᱜ ᱤᱧ ᱦᱤᱡᱩᱜᱼᱟ᱾ ᱟᱨ ᱥᱚᱱᱤᱵᱟᱨ ᱚᱲᱟᱜ ᱤᱧ ᱦᱤᱡᱩᱜᱼᱟ᱾ ᱤᱱᱟᱹ ᱛᱟᱠ ᱨᱮᱜᱮ ᱟᱫᱚ ᱤᱱᱴᱟᱨᱵᱷᱤᱭᱩᱧ ᱮᱢ ᱠᱮᱫᱟ᱾ ᱤᱱᱴᱟᱨᱵᱷᱤᱭᱩ ᱫᱚ ᱯᱩᱨᱩᱞᱤᱭᱟᱹ ᱨᱮ ᱦᱩᱭᱱᱟ᱾ ᱟᱫᱚ ᱚᱱᱟ ᱫᱚ ᱤᱱᱴᱟᱨᱵᱷᱤᱭᱩ ᱨᱮᱫᱚ ᱪᱮᱫ ᱦᱚᱸ ᱵᱟᱝ ᱠᱟᱱᱟ, ᱟᱢ ᱢᱮᱴᱨᱤᱠ ᱯᱟᱥ ᱠᱟᱱᱟᱢ ᱥᱮ ᱵᱟᱝ, ᱥᱟᱨᱴᱤᱯᱷᱤᱠᱮᱴ ᱠᱚᱠᱚ ᱧᱮᱞᱟ᱾ ᱦᱮᱸ, ᱟᱫᱚ ᱤᱱᱟᱹ ᱠᱚ ᱦᱚᱲ ᱵᱟᱹᱣᱞᱤ ᱞᱮᱠᱟ ᱢᱮᱱᱟ, ᱤᱭᱟᱹ, ᱟᱢ ᱫᱚᱢ ᱥᱟᱱᱛᱟᱲ ᱠᱟᱱᱟᱢ? ᱢᱮᱱᱫᱟ, ᱦᱮᱸ, ᱥᱟᱱᱛᱟᱲ ᱜᱮ᱾ ᱨᱩ ᱮᱱᱮᱡ ᱮᱢ ᱵᱟᱲᱟᱭᱟ? ᱦᱮᱸ, ᱵᱟᱲᱟᱭ᱾ ᱟᱪᱪᱷᱟ, ᱩᱱ ᱥᱚᱢᱚᱭ ᱠᱤ ᱚᱱᱟ ᱠᱟᱥᱴ ᱥᱟᱨᱴᱤᱯᱷᱤᱠᱮᱴ ᱵᱮᱯᱟᱨ ᱛᱟᱦᱮᱸ ᱠᱟᱱᱟ ᱛᱚ? ᱪᱮᱫ ᱞᱮᱠᱟ? ᱠᱟᱥᱴ ᱥᱟᱨᱴᱤᱯᱷᱤᱠᱮᱴ ᱡᱟᱦᱟᱸ? ᱦᱮᱸ᱾ ᱩᱱ ᱥᱚᱢᱚᱭ ᱛᱟᱦᱮᱸ ᱠᱟᱱᱟ ᱛᱚ ᱠᱟᱥᱴ ᱥᱟᱨᱴᱤᱯᱷᱤᱠᱮᱴ ᱠᱟᱛᱷᱟ? ᱦᱮᱸ, ᱛᱟᱦᱮᱸ ᱠᱟᱱᱟ᱾ ᱛᱟᱦᱮᱸ ᱠᱟᱱᱟ᱾ ᱢᱟᱱᱮ ᱩᱱ ᱥᱚᱢᱚᱭ ᱛᱚ ᱠᱟᱥᱴ ᱥᱟᱨᱴᱤᱯᱷᱤᱠᱮᱴ ᱩᱱ ᱨᱮᱜᱮᱢ ᱚᱰᱚᱠ ᱠᱟᱫᱟ ᱛᱚ? 1956 ᱨᱮ᱾ 1956 ᱨᱮ᱾ ᱦᱮᱸ᱾ ᱚᱸᱰᱮ ᱢᱮᱱᱥᱮᱱ ᱛᱮ ᱵᱟᱲᱟᱭ ᱵᱩᱡᱷᱟᱹᱣᱤᱧ ᱠᱟᱱᱟ, ᱚᱸᱰᱮ ᱩᱱ ᱥᱚᱢᱚᱭ ᱫᱚ ᱫᱷᱚᱨᱚᱢ ᱫᱚ ᱪᱮᱫ ᱠᱚ ᱚᱞ ᱛᱟᱦᱮᱸᱫ? ᱠᱟᱥᱴ ᱥᱟᱨᱴᱤᱯᱷᱤᱠᱮᱴ ᱨᱮᱠᱚ ᱚᱞ ᱛᱟᱦᱮᱸᱫ ᱥᱮ ᱵᱟᱝ? ᱵᱟᱝ᱾ ᱚᱱᱟ ᱛᱟᱭᱚᱢ ᱟᱹᱰᱤ ᱫᱤᱱ ᱯᱚᱨᱮ ᱪᱮᱫ ᱯᱷᱚᱨᱚᱢ ᱨᱮᱪᱚ ᱩᱱᱫᱚ ᱤᱭᱟᱹ ᱢᱤᱫᱴᱮᱱ ᱠᱩᱬᱵᱤ ᱯᱨᱚᱫᱷᱟᱱᱮ ᱛᱟᱦᱮᱸ ᱠᱟᱱᱟ᱾ ᱦᱮᱸ᱾ ᱟᱫᱚ ᱤᱧ ᱥᱟᱹᱨᱤ ᱫᱷᱚᱨᱚᱢᱤᱧ ᱚᱞ ᱠᱟᱫᱟ᱾ ᱟᱫᱚ ᱢᱮᱱᱫᱟᱭ, "ᱵᱟᱝ, ᱱᱚᱣᱟ ᱫᱚ ᱵᱷᱩᱞ ᱠᱟᱱ ᱛᱟᱢᱟ᱾" ᱟᱫᱚ ᱢᱮᱱᱫᱟᱭ, "ᱧᱩᱛᱩᱢ ᱦᱚᱸ ᱛᱟᱦᱚᱞᱮ ᱵᱷᱩᱞ ᱜᱮᱛᱤᱧᱟ, ᱤᱧᱤᱧ ᱞᱟᱹᱭᱟ ᱚᱱᱟ ᱜᱮᱥᱮ ᱤᱭᱟᱹ ᱫᱚ᱾ ᱤᱧ ᱡᱟᱦᱟᱸᱧ ᱞᱟᱹᱭᱟ ᱚᱱᱟ ᱜᱮᱛᱚ ᱫᱷᱚᱨᱢᱚ ᱫᱚ, ᱤᱭᱟᱹ ᱫᱚ, ᱥᱟᱹᱨᱤ ᱫᱷᱚᱨᱚᱢᱤᱧ ᱞᱟᱹᱭ ᱥᱮ ᱧᱩᱛᱩᱢ ᱦᱚᱸ ᱟᱢ ᱜᱮᱢ ᱧᱩᱛᱩᱢᱤᱧᱟ᱾" ᱦᱮᱸ᱾ ᱟᱫᱚ ᱦᱮᱸ, ᱵᱟᱛᱟᱣ ᱦᱚᱪᱚ ᱠᱤᱫᱤᱧ ᱥᱟᱹᱨᱤ ᱫᱷᱚᱨᱚᱢ᱾ ᱚᱱᱟ ᱫᱚ ᱟᱹᱰᱤ ᱟᱹᱰᱤ ᱫᱤᱱ ᱯᱚᱨᱮ᱾ ᱟᱪᱪᱷᱟ, ᱟᱪᱪᱷᱟ᱾ ᱛᱟᱦᱚᱞᱮ ᱚᱸᱰᱮ ᱯᱳᱭᱞᱳ ᱫᱚ ᱠᱷᱚᱱ ᱚᱱᱟ ᱚᱨᱜᱟᱱᱟᱭᱤᱡᱽ ᱠᱟᱛᱮ ᱛᱟᱨᱯᱚᱨᱮ ᱯᱩᱨᱩᱞᱤᱭᱟᱹ ᱨᱮ ᱤᱱᱴᱟᱨᱵᱷᱤᱭᱩ ᱦᱩᱭᱱᱟ᱾ ᱦᱮᱸ᱾ ᱤᱱᱴᱟᱨᱵᱷᱤᱭᱩ ᱛᱟᱭᱚᱢ ᱫᱚ ᱯᱳᱭᱞᱳ ᱫᱚ ᱚᱠᱟ ᱥᱠᱩᱞ ᱨᱮᱢ ᱵᱟᱦᱟᱞ ᱞᱮᱱᱟ? ᱯᱳᱭᱞᱳ ᱫᱚ ᱤᱭᱟᱹ ᱨᱮ, ᱢᱚᱫᱷᱩᱯᱩᱨ ᱯᱨᱟᱭᱢ᱾ ᱢᱚᱫᱷᱩᱯᱩᱨ᱾ ᱟᱪᱪᱷᱟ, ᱢᱚᱫᱷᱩᱯᱩᱨ ᱨᱮ ᱛᱤᱱᱟᱹᱜ ᱫᱤᱱᱮᱢ ᱛᱟᱦᱮᱸ ᱠᱟᱱᱟ ᱚᱸᱰᱮ? ᱚᱸᱰᱮ 6 ᱢᱟᱥ ᱞᱮᱠᱟ ᱛᱟᱦᱮᱸ ᱠᱟᱛᱮ, ᱵᱟᱝ, 6 ᱢᱟᱥ ᱫᱚ ᱛᱤᱱᱟᱹᱜ ᱫᱤᱱ ᱪᱚ, ᱚᱱᱟ ᱤᱱᱟᱹ ᱠᱷᱟᱡ ᱜᱮ ᱟᱫᱚ ᱴᱨᱮᱱᱤᱝ ᱨᱮᱭᱟᱜ ᱤᱱᱴᱟᱨᱵᱷᱤᱭᱩ ᱦᱩᱭᱮᱱ ᱛᱤᱧᱟ᱾ ᱴᱨᱮᱱᱤᱝ ᱠᱚ ᱵᱷᱮᱡᱟ ᱠᱤᱫᱤᱧᱟ᱾ ᱟᱫᱚ ᱚᱸᱰᱮ ᱵᱟᱨᱭᱟ ᱦᱮᱸ, ᱦᱮᱞᱳ᱾ ᱟᱪᱪᱷᱟ, ᱟᱫᱚ ᱤᱱᱟᱹ ᱛᱟᱭᱚᱢ ᱴᱨᱮᱱᱤᱝ ᱡᱚᱠᱷᱚᱱ ᱯᱩᱨᱟᱹᱣ ᱮᱱᱟ, ᱴᱨᱮᱱᱤᱝ ᱯᱩᱨᱟᱹᱣ ᱯᱚᱨᱮ ᱫᱚ ᱚᱠᱟ ᱥᱠᱩᱞ ᱨᱮᱠᱚ ᱵᱷᱮᱡᱟ ᱠᱮᱫ ᱢᱮᱭᱟ? ᱦᱳᱭ, ᱚᱱᱟᱜᱮ᱾ ᱚᱸᱰᱮ ᱵᱟᱨᱭᱟ ᱠᱤᱱ ᱚᱨᱜᱟᱱᱟᱭᱤᱡᱽ ᱮᱫ ᱛᱟᱦᱮᱱᱟ, ᱥᱩᱫᱚᱧᱱᱚ ᱢᱟᱦᱟᱛᱚ ᱟᱨ ᱢᱤᱫᱴᱮᱱ ᱡᱳᱜᱮᱱᱫᱨᱚᱱᱟᱛᱷ ᱢᱟᱦᱟᱛᱚ᱾ ᱩᱱᱠᱤᱱ ᱠᱤᱱ ᱚᱨᱜᱟᱱᱟᱭᱤᱡᱽ ᱮᱫᱟ᱾ ᱟᱫᱚ ᱤᱧ ᱫᱚ ᱟᱨ ᱮᱯᱚᱭᱮᱱᱴᱢᱮᱱᱴ ᱨᱮᱜᱮ ᱦᱮᱱᱟᱜ ᱛᱤᱧᱟᱹ ᱦᱮᱰ ᱴᱤᱪᱟᱨ᱾ ᱟᱪᱪᱷᱟ᱾ ᱟᱨ ᱢᱮᱱ ᱫᱟᱠᱚ, "ই কোথা থেকে উড়ে এসে জুড়ে বসলো, এখন হেডমাস্টার হচ্ছে? আমরা অর্গানাইজ করেছি অনেক দিন থেকে।" ᱟᱨ ᱵᱟᱝᱠᱤᱱ ᱟᱲᱟᱜ ᱤᱧ ᱠᱟᱱᱟ᱾ ᱢᱮᱱᱫᱟᱭ, "ᱡᱚᱭᱮᱱᱴᱟ ᱠᱚᱨᱛᱮ ᱫᱮ᱾" ᱟᱫᱚᱧ, ᱛᱷᱟᱨᱰ ᱴᱤᱪᱟᱨ ᱠᱷᱟᱡ ᱛᱷᱟᱨᱰ ᱴᱤᱪᱟᱨ ᱜᱮ᱾ ᱟᱹᱠᱤᱱ ᱫᱚ ᱦᱮᱰ ᱢᱟᱥᱴᱟᱨ ᱱᱟᱠᱤᱱ, ᱥᱮᱠᱮᱱᱰ ᱢᱟᱥᱴᱟᱨ ᱱᱟᱠᱤᱱ᱾ ᱤᱧ ᱫᱚ ᱛᱷᱟᱨᱰ ᱴᱤᱪᱟᱨ ᱨᱮᱜᱮᱧ ᱥᱳᱭ ᱛᱮᱫ ᱥᱳᱭ ᱦᱚᱪᱚ, ᱡᱚᱭᱮᱱ ᱦᱚᱪᱚᱧ ᱢᱮ᱾ ᱦᱮᱸ᱾ ᱟᱫᱚ ᱡᱚᱭᱮᱱ ᱦᱚᱪᱚ ᱠᱤᱫᱤᱧ ᱠᱷᱟᱡ ᱤᱧ ᱡᱚᱭᱮᱱ, ᱚᱱᱟ ᱛᱷᱟᱨᱰ ᱴᱤᱪᱟᱨ ᱨᱮᱜᱮᱧ ᱡᱚᱭᱮᱱ ᱮᱱᱟ᱾ ᱟᱫᱚ ᱠᱚᱱᱴᱤᱱᱡᱮᱱᱥᱤ ᱩᱱ ᱡᱚᱠᱷᱟᱡ ᱫᱚ ᱦᱮᱰ ᱴᱤᱪᱟᱨ ᱫᱚᱠᱚ ᱧᱟᱢᱟ 2 ᱴᱟᱠᱟ᱾ ᱟᱪᱪᱷᱟ᱾ ᱟᱫᱚ 2 ᱴᱟᱠᱟ ᱩᱱᱠᱤᱱ ᱵᱟᱹᱠᱤᱱ ᱧᱟᱢ ᱮᱫᱟ᱾ ᱟᱫᱚ DA office ᱠᱤᱱ ᱪᱟᱞᱟᱜᱼᱟ᱾ ᱟᱹᱞᱤᱧ ᱜᱮᱞᱤᱧ ᱦᱮᱰ ᱴᱤᱪᱟᱨ ᱠᱟᱱᱟ, ᱟᱨ ᱪᱮᱫᱟᱜ ᱵᱟᱹᱧ ᱧᱟᱢ, ᱠᱚᱱᱴᱤᱱᱡᱮᱱᱥᱤ ᱵᱤᱞ ᱪᱮᱫᱟᱜ ᱵᱟᱝ ᱦᱩᱭᱩᱜ ᱠᱟᱱ ᱛᱤᱧᱟᱹ? ᱟᱫᱚ ᱢᱮᱱᱫᱟ, "ᱟᱞᱮ ᱫᱚ ᱩᱱᱤ ᱜᱮᱞᱮ ᱵᱟᱲᱟᱭᱟ ᱦᱮᱰ ᱴᱤᱪᱟᱨ, ᱟᱵᱮᱱ ᱫᱚ ᱵᱟᱞᱮ ᱵᱟᱲᱟᱭᱟ, ᱟᱵᱮᱱᱟᱜ ᱫᱚ ᱵᱟᱝ ᱦᱩᱭᱩᱜᱼᱟ᱾" ᱟᱪᱪᱷᱟ, ᱚᱱᱟ ᱪᱟᱹᱠᱨᱤ ᱨᱮᱱᱟᱝ ᱡᱟᱦᱟᱸ ᱯᱳᱭᱞᱳ ᱢᱟᱹᱦᱱᱟᱹ, ᱦᱮᱸ, ᱵᱮᱛᱚᱱ, ᱦᱮᱸ, ᱚᱱᱟ ᱫᱚ ᱛᱤᱱᱟᱹᱜ ᱯᱳᱭᱞᱳᱢ ᱧᱟᱢ ᱞᱮᱫᱟ? ᱯᱳᱭᱞᱳ ᱪᱟᱹᱠᱨᱤ ᱨᱮᱱᱟᱝ ᱯᱳᱭᱞᱳ ᱵᱮᱛᱚᱱ? 62.5 ᱴᱟᱠᱟ᱾ 62.5 ᱴᱟᱠᱟ᱾ ᱦᱮᱸ, ᱦᱳᱭ᱾ ᱟᱪᱪᱷᱟ, ᱚᱱᱟ ᱥᱠᱩᱞ ᱛᱟᱭᱚᱢ ᱚᱠᱟ ᱥᱠᱩᱞᱮᱢ ᱦᱮᱡ ᱮᱱᱟ? ᱚᱸᱰᱮ 11 ᱵᱚᱪᱷᱚᱨᱤᱧ ᱛᱟᱦᱮᱸᱭᱮᱱᱟ, ᱦᱮᱸ, ᱢᱚᱫᱷᱩᱯᱩᱨ᱾ ᱛᱟᱯᱚᱨᱮ? ᱟᱨ ᱴᱨᱮᱱᱤᱝ ᱪᱟᱞᱟᱣ ᱮᱱᱟ, ᱴᱨᱮᱱᱤᱝ ᱠᱷᱚᱡ ᱟᱨᱚ ᱜᱷᱩᱨᱮ ᱚᱸᱰᱮ ᱜᱤᱧ ᱡᱚᱭᱮᱱ ᱠᱮᱫᱟ᱾ ᱢᱚᱫᱷᱩᱯᱩᱨ ᱨᱮ? ᱢᱚᱫᱷᱩᱯᱩᱨ ᱨᱮᱜᱮ᱾ ᱦᱮᱸ᱾ ᱦᱮᱸ᱾ ᱟᱫᱚ ᱚᱸᱰᱮ ᱴᱨᱮᱱᱤᱝ ᱯᱩᱨᱟᱹᱣ ᱠᱟᱛᱮ ᱤᱧ ᱡᱚᱭᱮᱱ ᱠᱮᱫᱟ 11 ᱢᱟᱥ᱾ ᱦᱮᱸ᱾ ᱟᱫᱚ ᱚᱸᱰᱮ ᱨᱮᱱ ᱢᱟᱥᱴᱟᱨ ᱪᱮᱫ ᱠᱚ ᱢᱤᱪᱩᱣᱟᱞ ᱴᱨᱟᱱᱥᱯᱷᱟᱨ ᱠᱚ, ᱢᱤᱫᱴᱮᱱ ᱵᱟᱵᱽᱲᱮ ᱛᱟᱦᱮᱸ ᱠᱟᱱᱟ ᱚᱱᱛᱮ ᱨᱮᱱ, ᱚᱱᱟ ᱵᱟᱝᱜᱩᱲᱤ ᱫᱟᱜ ᱥᱮᱫ ᱨᱮ, ᱚᱱᱟ ᱤᱭᱟᱹ ᱨᱮ, ᱠᱟᱭᱨᱟ ᱨᱮ᱾ ᱟᱨ ᱩᱱᱤ ᱪᱟᱞᱟᱣ ᱮᱱᱟᱭ ᱤᱭᱟᱹ, ᱢᱚᱫᱷᱩᱯᱩᱨ, ᱢᱮᱱᱫᱟᱭ ᱚᱸᱰᱮ ᱠᱷᱟᱡ ᱫᱚ ᱨᱳᱰ ᱫᱷᱟᱨᱮ ᱨᱮ ᱵᱟᱥ ᱤᱧ ᱧᱟᱢᱟ᱾ ᱟᱨ ᱢᱤᱪᱩᱣᱟᱞ ᱠᱮᱫᱟᱭ᱾ ᱟᱫᱚ ᱤᱧ ᱫᱚ ᱟᱡ ᱱᱚᱰᱮ ᱟᱫᱚ ᱪᱤᱞᱤ ᱵᱟᱵᱽᱲᱮ ᱜᱮ ᱛᱟᱦᱮᱸ ᱠᱟᱱᱟ ᱩᱱᱤ ᱥᱤᱨᱤᱥᱜᱚᱲᱟ ᱨᱮ, ᱩᱱᱤ ᱢᱤᱪᱩᱣᱟᱞ ᱠᱮᱫᱟᱞᱤᱧ᱾ ᱩᱱᱤ ᱫᱚᱭ ᱪᱟᱞᱟᱣ ᱮᱱᱟ ᱢᱚᱫᱷᱩᱯᱩᱨ᱾ ᱟᱨ ᱤᱧ ᱫᱚ ᱦᱮᱡ ᱮᱱᱟ ᱥᱤᱨᱤᱥᱜᱚᱲᱟ᱾ ᱟᱪᱪᱷᱟ᱾ ᱦᱮᱸ, 11 ᱵᱚᱪᱷᱚᱨ ᱢᱟᱱᱮ ᱥᱤᱨᱤᱥᱜᱚᱲᱟ ᱨᱮᱜᱮᱢ ᱠᱟᱹᱢᱤ ᱯᱩᱨᱟᱹᱣ ᱠᱟᱫᱟ? ᱚᱸᱰᱮ ᱜᱤᱧ ᱠᱟᱹᱢᱤ ᱯᱩᱨᱟᱹᱣ ᱠᱮᱫᱟ 42 ᱵᱚᱪᱷᱚᱨ᱾ 42 ᱵᱚᱪᱷᱚᱨ᱾ ᱛᱤᱱᱟᱹᱜ ᱥᱟᱞ ᱨᱮ ᱠᱟᱹᱢᱤ ᱠᱷᱚᱱ ᱫᱚᱢ ᱡᱤᱨᱟᱹᱣ ᱟᱠᱟᱱ ᱛᱟᱵᱚᱱᱟ? 2003 ᱨᱮ᱾ 2003 ᱨᱮ᱾ ᱦᱮᱸ᱾ ᱟᱪᱪᱷᱟ, ᱱᱚᱜᱼᱚᱭ ᱡᱮ ᱟᱢ ᱠᱞᱟᱥ 3 ᱠᱷᱚᱱᱮᱢ ᱥᱟᱶᱦᱮᱫ ᱮᱢ ᱪᱟᱨᱪᱟᱭᱮᱫ ᱛᱟᱦᱮᱸ ᱠᱟᱱᱟ᱾ ᱦᱮᱸ᱾ ᱟᱫᱚ ᱯᱳᱭᱞᱳ ᱡᱟᱦᱟᱸ ᱯᱩᱛᱷᱤᱢ ᱪᱷᱟᱯᱟ ᱠᱮᱫᱟ, ᱦᱮᱸ, ᱯᱳᱭᱞᱳ ᱫᱚ ᱯᱩᱛᱷᱤᱢ ᱪᱷᱟᱯᱟᱣ ᱠᱟᱫᱟ ᱥᱮ, ᱢᱟᱱᱮ ᱟᱢᱟᱜ ᱚᱞ ᱯᱳᱭᱞᱳ ᱯᱩᱛᱷᱤ ᱨᱮ ᱪᱷᱟᱯᱟᱣ ᱠᱟᱱᱟ ᱥᱮ ᱯᱳᱭᱞᱳ ᱯᱚᱛᱨᱤᱠᱟ ᱨᱮ ᱪᱷᱟᱯᱟᱣ ᱠᱟᱱᱟ? ᱯᱚᱛᱨᱤᱠᱟ ᱨᱮᱦᱚᱸ ᱪᱷᱟᱯᱟ᱾ ᱯᱚᱛᱨᱤᱠᱟ ᱨᱮ ᱯᱳᱭᱞᱳ ᱪᱷᱟᱯᱟᱣ ᱠᱟᱱᱟ᱾ ᱦᱳᱭ᱾ ᱚᱠᱟᱴᱟᱜ ᱦᱟᱱᱮ ᱯᱚᱛᱨᱤᱠᱟ? ᱦᱚᱲ ᱥᱚᱢᱵᱟᱫ᱾ ᱦᱚᱲ ᱥᱚᱝᱵᱟᱫ᱾ ᱤᱱᱟᱹᱜᱮ᱾ ᱟᱪᱪᱷᱟ, ᱤᱱᱟᱹ ᱛᱟᱭᱚᱢ ᱛᱟᱭᱚᱢ? ᱟᱫᱚ ᱤᱱᱟᱹ ᱛᱟᱭᱚᱢ ᱛᱮᱫᱚ ᱟᱫᱚ ᱫᱚᱢᱮ ᱩᱛᱟᱹᱨ ᱯᱚᱛᱨᱤᱠᱟ ᱦᱩᱭᱱᱟ᱾ ᱟᱪᱪᱷᱟ᱾ ᱦᱮᱸ᱾ ᱛᱟᱨᱯᱚᱨᱮ ᱯᱩᱛᱷᱤ ᱦᱩᱭᱱᱟ᱾ ᱦᱳᱭ, ᱟᱫᱚ ᱯᱩᱛᱷᱤ ᱫᱚ ᱩᱱ ᱨᱮᱜᱮ ᱦᱟᱱᱮ ᱠᱞᱟᱥ 6 ᱨᱤᱧ ᱯᱟᱲᱦᱟᱜᱼᱟ, ᱩᱱ ᱠᱷᱚᱡ᱾ ᱪᱷᱟᱯᱟᱣ ᱟᱠᱟᱱᱟ᱾ ᱦᱮᱸ, ᱩᱱ ᱨᱮᱜᱮᱧ ᱪᱷᱟᱯᱟ ᱞᱮᱫᱟ ᱦᱚᱲ ᱥᱮᱨᱮᱧ, ᱜᱟᱛᱮ ᱠᱚᱧ ᱪᱟᱸᱫᱟ ᱵᱟᱲᱟ ᱠᱚᱣᱟ᱾ ᱦᱮᱸ᱾ ᱟᱨ ᱤᱱᱟᱹᱛᱤᱧ ᱪᱷᱟᱯᱟᱭᱟ ᱦᱚᱲ ᱥᱮᱨᱮᱧ ᱯᱩᱛᱷᱤ᱾ ᱦᱮᱸ᱾ ᱤᱱᱟᱹ ᱠᱟᱛᱮᱫ ᱫᱚ ᱟᱫᱚ ᱟᱠᱷᱲᱟ ᱛᱷᱩᱛᱤᱭᱮᱱᱟ, ᱚᱱᱟᱜᱮ ᱢᱮᱥᱟ ᱠᱟᱛᱮᱫ᱾ ᱟᱪᱪᱷᱟ, ᱠᱞᱟᱥ 6 ᱨᱮ ᱯᱳᱭᱞᱳ ᱯᱩᱛᱷᱤᱢ ᱪᱷᱟᱯᱟ ᱞᱮᱫᱟ᱾ ᱦᱮᱸ᱾ ᱚᱱᱟ ᱫᱚ ᱛᱤᱱᱟᱹᱜ ᱥᱟᱞ ᱛᱟᱦᱮᱸ ᱠᱟᱱᱟ? ᱚᱱᱟ ᱛᱟᱦᱞᱮ ᱦᱮᱸ ᱛᱚ, 55 ᱨᱮ 3, 56, 57, 58, 59, 60, 60 ᱠᱚᱨᱮ ᱦᱩᱭᱩᱜᱼᱟ᱾ ᱟᱪᱪᱷᱟ, ᱟᱪᱪᱷᱟ᱾ 1960᱾ ᱟᱫᱚ ᱚᱱᱟ ᱡᱟᱦᱟᱸ ᱤᱭᱟᱹ ᱛᱟᱦᱮᱸ ᱠᱟᱱᱟ, ᱥᱮᱨᱮᱧ ᱯᱩᱛᱷᱤ, ᱚᱱᱟ ᱫᱚ ᱛᱤᱱ ᱢᱟᱨᱟᱝ ᱛᱟᱦᱮᱸ ᱠᱟᱱᱟ? ᱠᱟᱹᱴᱤᱡ ᱜᱮ᱾ ᱛᱤᱱᱟᱹᱜ ᱫᱟᱢ ᱛᱟᱦᱮᱸ ᱠᱟᱱᱟ? ᱫᱚᱢᱮ ᱠᱚᱢ ᱫᱟᱢ᱾ ᱚᱱᱟ ᱜᱮᱛᱚ ᱵᱟᱹᱧ ᱫᱤᱥᱟᱹᱭᱮᱫᱟ᱾ ᱫᱚᱢᱮ ᱠᱚᱢ ᱫᱟᱢ᱾ ᱳᱭ, 25 ᱯᱚᱭᱥᱟ ᱜᱟᱱ? ᱩᱱᱟᱹᱜ ᱫᱚ ᱵᱟᱝ᱾ ᱩᱱᱟᱹᱜ ᱦᱚᱸ ᱵᱟᱝ᱾ ᱳᱭ 2 ᱯᱚᱭᱥᱟ᱾ ᱦᱳᱭ, ᱦᱳᱭ, ᱚᱱᱠᱟ ᱜᱮ᱾ ᱟᱪᱪᱷᱟ᱾ ᱠᱚᱢ ᱫᱟᱢ ᱜᱮ, ᱦᱮᱸ᱾ ᱟᱫᱚ ᱡᱚᱠᱷᱚᱱᱮᱢ ᱨᱤᱴᱟᱭᱟᱨ ᱮᱱᱟ, ᱦᱮᱸ᱾ ᱩᱱᱫᱚ ᱦᱟᱸᱰᱮ 62, 62.5 ᱴᱟᱠᱟ ᱨᱮ ᱦᱮᱸ᱾ ᱠᱟᱹᱢᱤᱢ ᱮᱦᱚᱵ ᱞᱮᱫᱟ᱾ ᱦᱳᱭ᱾ ᱛᱤᱱᱟᱹᱜ ᱨᱮᱢ ᱢᱩᱪᱟᱹᱫ ᱠᱮᱫᱟ? 2003 ᱨᱮ᱾ ᱵᱟᱝᱜᱮ, ᱚᱱᱟ ᱤᱭᱟᱹᱴᱟᱜ ᱟᱨᱠᱤ, ᱢᱟᱱᱮ ᱩᱱ ᱥᱚᱢᱚᱭ ᱨᱮᱱᱟᱝ ᱡᱟᱦᱟᱸ 62 ᱴᱟᱠᱟ, ᱩᱱ ᱥᱚᱢᱚᱭ ᱨᱮᱱᱟᱜ ᱟᱨ ᱱᱤᱛᱚᱜ ᱡᱟᱦᱟᱸ, ᱱᱤᱛᱚᱜᱟᱜ ᱡᱟᱦᱟᱸ, ᱱᱚᱜᱼᱚ ᱱᱚᱸᱰᱮᱱᱟᱝ ᱡᱟᱦᱟᱸ, ᱚᱱᱟ ᱴᱟᱠᱟ ᱯᱩᱭᱥᱟᱹ ᱨᱮᱱᱟᱜ ᱡᱟᱦᱟᱸ ᱩᱱ ᱥᱚᱢᱚᱭ ᱡᱟᱦᱟᱸ ᱢᱩᱞᱞᱚ ᱛᱟᱦᱮᱸ ᱠᱟᱱᱟ, ᱱᱤᱛᱚᱜᱟᱜ ᱡᱟᱦᱟᱸ ᱢᱩᱞᱞᱚ᱾ ᱦᱮᱸ, ᱟᱹᱛᱷᱟᱹᱱ ᱛᱚᱯᱷᱟᱛ ᱜᱮᱭᱟ᱾ ᱟᱹᱰᱤ ᱜᱟᱱ ᱛᱚᱯᱷᱟᱛ᱾ ᱟᱹᱰᱤ ᱜᱟᱱ ᱛᱚᱯᱷᱟᱛ᱾ ᱦᱮᱸ᱾ ᱚᱸᱰᱮ ᱫᱚ ᱵᱟᱱᱫᱣᱟᱱ ᱠᱷᱚᱡ ᱯᱩᱨᱩᱞᱤᱭᱟᱹ 10 ᱟᱱᱟ ᱵᱷᱟᱲᱟ ᱛᱟᱦᱮᱸ ᱠᱟᱱᱟ᱾ ᱟᱪᱪᱷᱟ᱾ ᱟᱨ ᱱᱤᱛᱚᱜ ᱫᱚ 50 ᱴᱟᱠᱟ᱾ ᱦᱮᱸ, ᱦᱮᱸ᱾ ᱛᱟᱦᱞᱮ ᱩᱱᱫᱚ ᱟᱹᱰᱤ ᱜᱟᱱ ᱜᱮ, ᱟᱹᱰᱤ ᱛᱚᱯᱷᱟᱛ᱾ ᱦᱮᱸ, ᱟᱫᱚ ᱛᱟᱦᱞᱮ ᱟᱢᱟᱝ ᱯᱳᱭᱞᱳ ᱯᱩᱛᱷᱤ ᱦᱩᱭᱱᱟ ᱚᱱᱟ ᱥᱮᱨᱮᱧ ᱯᱩᱛᱷᱤ, ᱦᱮᱸ᱾ ᱚᱱᱟ ᱛᱟᱭᱚᱢ ᱚᱱᱟᱜᱮ ᱢᱮᱥᱟ ᱠᱟᱛᱮ ᱦᱩᱭᱱᱟ ᱟᱠᱷᱲᱟ ᱛᱷᱩᱛᱤ, ᱟᱠᱷᱲᱟ ᱥᱮᱨᱮᱧ ᱛᱷᱩᱛᱤ, ᱯᱩᱛᱷᱤ᱾ ᱦᱮᱸ, ᱦᱮᱸ᱾ ᱥᱮᱨᱮᱧ ᱯᱩᱛᱷᱤ ᱛᱟᱭᱚᱢ ᱦᱮᱸ᱾ ᱫᱚ ᱪᱮᱫ ᱯᱩᱛᱷᱤ? ᱚᱱᱚᱬᱦᱮ ᱯᱩᱛᱷᱤ ᱥᱮ ᱚᱱᱚᱞ ᱯᱩᱛᱷᱤ ᱥᱮ ᱠᱟᱹᱦᱱᱤ ᱯᱩᱛᱷᱤ? ᱚᱱᱚᱞ ᱯᱩᱛᱷᱤ ᱠᱚᱦᱚᱸ ᱚᱠᱟ ᱠᱚᱪᱚᱝ, ᱚᱱᱚᱞ ᱯᱩᱛᱷᱤ ᱠᱚᱜᱮ, ᱠᱟᱹᱦᱤᱥ ᱟᱲᱟᱝ, ᱟᱨ ᱪᱮᱫ ᱪᱚᱝ, ᱢᱟᱨᱥᱟᱞ ᱰᱟᱦᱟᱨ᱾ ᱦᱮᱸ᱾ ᱟᱫᱚ ᱱᱤᱛ ᱫᱷᱟᱹᱵᱤᱡ ᱛᱮ ᱡᱚᱛᱚ ᱛᱮ ᱟᱵᱚ ᱥᱟᱱᱛᱟᱲᱤ ᱛᱮ ᱛᱤᱱᱟᱹᱜ ᱜᱟᱱ ᱯᱩᱛᱷᱤ ᱪᱷᱟᱯᱟᱣ ᱟᱠᱟᱱᱟ? ᱢᱟᱱᱮ ᱥᱟᱱᱛᱟᱲᱤ ᱛᱮ ᱟᱨ ᱢᱟᱱᱮ ᱛᱤᱱᱟᱹᱜ ᱟᱨ ᱵᱟᱝᱞᱟ ᱛᱮ ᱛᱤᱱᱟᱹᱜ? ᱚᱱᱟ ᱫᱚ ᱤᱭᱟᱹ ᱨᱮᱭᱟᱜ ᱤᱧ ᱫᱤᱥᱟᱹᱭᱮᱫᱟ, ᱵᱟᱸᱠᱩᱲᱟ ᱤᱭᱩᱱᱤᱵᱷᱟᱨᱥᱤᱴᱤ ᱨᱮ ᱚᱧᱡᱚᱱ ᱠᱚᱨᱢᱚᱠᱟᱨᱟᱜ ᱠᱟᱛᱷᱟ ᱞᱮᱠᱟᱛᱮ, ᱩᱱᱤᱭᱟᱜ ᱥᱟᱹᱦᱤ ᱡᱩᱦᱤ ᱛᱮ ᱚᱸᱰᱮ ᱨᱮᱱ ᱩᱯᱟᱪᱟᱨᱡᱚ ᱴᱷᱮᱱ ᱵᱟᱝᱞᱟ ᱛᱮ ᱚᱞᱟᱜ ᱤᱧ ᱮᱢ ᱠᱮᱫᱟ 31ᱴᱤ᱾ ᱟᱨ 31ᱴᱤ? ᱦᱮᱸ? 31ᱴᱤ? ᱚᱱᱟ ᱫᱚ ᱛᱟᱭᱚᱢ ᱛᱮ ᱚᱞ ᱮᱱᱟ᱾ ᱟᱪᱪᱷᱟ᱾ ᱦᱮᱸ, 30ᱴᱤᱧ ᱮᱢ ᱠᱟᱫᱟ ᱟᱨ ᱥᱟᱱᱛᱟᱲ ᱛᱮᱫᱚ 19ᱴᱤ᱾ ᱚᱱᱟ ᱫᱚ ᱚᱸᱰᱮᱢ ᱮᱢ ᱠᱟᱫᱟ᱾ ᱦᱮᱸ᱾ ᱟᱫᱚ ᱛᱮᱦᱮᱧ ᱫᱷᱟᱹᱵᱤᱡ ᱛᱮ ᱡᱚᱛᱚ ᱛᱮ ᱛᱤᱱᱟᱹᱜ ᱯᱩᱛᱷᱤ ᱦᱩᱭ ᱟᱠᱟᱱ ᱛᱟᱢᱟ? ᱵᱟᱝᱞᱟ ᱛᱮᱱᱟᱜ ᱛᱤᱱᱟᱹᱜ ᱟᱨ ᱥᱟᱱᱛᱟᱲ ᱛᱮ ᱛᱤᱱᱟᱹᱜ? ᱚᱱᱟ ᱜᱮᱛᱚ ᱵᱟᱹᱧ ᱫᱤᱥᱟᱹ ᱫᱟᱲᱮᱭᱟᱜ ᱠᱟᱱᱟ᱾ ᱚᱱᱟ ᱛᱟᱭᱚᱢ ᱡᱮᱢᱚᱱ ᱱᱚᱣᱟᱴᱟᱜ ᱯᱩᱛᱷᱤ ᱪᱷᱟᱯᱟᱣ ᱟᱠᱟᱫᱟᱢ᱾ ᱦᱮᱸ, ᱟᱹᱫᱤᱵᱟᱹᱥᱤ ᱨᱮ ᱦᱤᱱᱫᱩ ᱱᱟᱭ᱾ ᱟᱹᱫᱤᱵᱟᱹᱥᱤ ᱨᱮᱫᱚ ᱢᱟᱨᱟᱝ ᱛᱮᱱᱟᱜ᱾ ᱚᱱᱟᱴᱟᱜ 21 ᱥᱟᱞ ᱨᱮ, ᱦᱚᱸ, ᱚᱱᱟᱴᱟᱜ᱾ 21 ᱨᱮ ᱡᱟᱦᱟᱸ ᱢᱤᱫᱴᱮᱱ᱾ ᱦᱳᱭ, ᱵᱮᱠᱛᱤ ᱵᱮᱠᱛᱤᱛᱛᱚ᱾ ᱦᱳᱭ, ᱱᱩᱭ ᱫᱚ ᱡᱳᱜᱮᱥ ᱢᱩᱨᱢᱩᱣᱟᱜ᱾ ᱟᱨ ᱚᱱᱮ ᱟᱨ ᱢᱤᱫᱴᱤᱡ ᱪᱮᱫ ᱵᱟᱝᱞᱟ ᱛᱮ ᱥᱟᱱᱛᱟᱲ ᱛᱮ ᱟᱨ ᱢᱤᱫᱴᱤᱡ ᱚᱱᱟ ᱫᱚ ᱤᱭᱟᱹ ᱞᱟᱦᱟ ᱜᱮᱭᱟ ᱚᱱᱟ ᱫᱚ᱾ ᱚᱱᱟ ᱛᱤᱱᱟᱹᱜ ᱥᱟᱞ ᱨᱮ ᱠᱟᱱᱟ? ᱚᱱᱟ ᱫᱚ ᱤᱭᱟᱹ ᱠᱟᱱᱟ, ᱳᱭ ᱜᱚᱛᱚ ᱤᱭᱟᱹ 17᱾ ᱢᱟᱱᱮ ᱮᱱᱟᱝ ᱡᱟᱦᱟᱸ ᱮᱢ ᱠᱮᱫᱟ, ᱚᱱᱟ 17 ᱥᱟᱞ᱾ ᱟᱪᱪᱷᱟ᱾ ᱟᱫᱚ ᱦᱮᱸ᱾ ᱚᱞ ᱵᱮᱜᱚᱨ, ᱦᱮᱸ᱾ ᱱᱚᱜᱼᱚ ᱱᱚᱣᱟ ᱚᱞ ᱵᱮᱜᱚᱨ ᱦᱚᱸᱛᱚ ᱟᱢ ᱫᱚ ᱥᱟᱶᱛᱟ ᱥᱩᱥᱟᱹᱨ ᱠᱟᱹᱢᱤ ᱨᱮᱦᱚᱸ ᱡᱚᱯᱲᱟᱣ ᱮᱢ ᱛᱟᱦᱮᱸ ᱠᱟᱱ ᱛᱟᱵᱚᱱᱟ᱾ ᱦᱮᱸ, ᱦᱮᱸ᱾ ᱱᱚᱰᱮ ᱥᱟᱨᱚᱫᱟ ᱵᱟᱹᱵᱩᱣᱟᱜ ᱟᱹᱭᱩᱨ ᱥᱩᱛᱩᱜ ᱛᱮ, ᱦᱮᱸ᱾ ᱡᱟᱦᱟᱸ ᱰᱟᱹᱱ ᱵᱤᱨᱩᱫᱽ ᱨᱮ ᱞᱟᱲᱟᱣ ᱮᱱᱟ, ᱦᱳᱭ᱾ ᱚᱱᱟ ᱨᱮᱦᱚᱸ ᱟᱢ ᱜᱚᱲᱚᱢ ᱛᱟᱦᱮᱸ ᱠᱟᱱᱟ᱾ ᱟᱫᱚ ᱚᱱᱟ ᱥᱚᱢᱚᱭ ᱡᱮ ᱦᱚᱴᱟᱛ ᱠᱚᱨᱮ ᱚᱱᱟ ᱰᱟᱹᱱ ᱵᱤᱨᱩᱫᱽ ᱨᱮ ᱟᱱᱫᱳᱞᱚᱱ ᱦᱩᱭᱩᱜᱼᱟ, ᱰᱟᱹᱱ ᱵᱟᱹᱱᱩᱜ ᱠᱚᱣᱟ, ᱦᱮᱸ᱾ ᱱᱚᱜᱼᱚ ᱱᱚᱣᱟ ᱫᱚ ᱜᱤᱫᱟᱹᱨ ᱥᱚᱢᱚᱭ ᱢᱟ ᱦᱟᱱᱮ ᱠᱩᱲᱤ ᱡᱟᱦᱮᱨ ᱴᱷᱮᱱ ᱵᱚᱛᱚᱨᱚᱜ ᱠᱟᱱ ᱛᱟᱦᱮᱸ ᱠᱟᱱᱟ᱾ ᱦᱮᱸ, ᱤᱱᱟᱹ ᱛᱟᱭᱚᱢ ᱡᱚᱠᱷᱚᱱᱮᱢ ᱩᱭᱦᱟᱹᱨ ᱠᱮᱫᱟ, ᱦᱮᱸ᱾ ᱡᱮ ᱵᱟᱝ, ᱰᱟᱹᱱ ᱫᱚ ᱟᱸᱫᱷᱟ ᱯᱟᱹᱛᱭᱟᱹᱣ ᱠᱟᱱᱟ᱾ ᱟᱫᱚ ᱚᱱᱟ ᱟᱸᱫᱷᱟ ᱯᱟᱹᱛᱭᱟᱹᱣ ᱛᱮᱜᱮ ᱠᱚ ᱜᱚᱡ ᱮᱫ ᱠᱚ ᱛᱟᱦᱮᱱ ᱫᱚ, ᱚᱱᱟ ᱨᱮᱭᱟᱜ ᱯᱨᱚᱛᱤᱵᱟᱫ᱾ ᱪᱮᱫᱟᱜ ᱯᱮ ᱜᱚᱡ ᱠᱚᱣᱟ? ᱦᱮᱸ ᱠᱟᱱᱟᱭ ᱥᱮ ᱵᱟᱝ ᱠᱟᱱᱟᱭ, ᱟᱢ ᱵᱩᱡᱽ ᱜᱮ ᱵᱟᱢ ᱧᱟᱢ ᱮᱫᱟ, ᱥᱩᱱᱩᱢᱮᱢ ᱜᱷᱟᱥᱟᱣ ᱠᱮᱫ ᱛᱮᱜᱮᱢ ᱵᱩᱡᱽ ᱜᱚᱫ ᱠᱮᱫᱟ ᱰᱟᱹᱱ ᱜᱮᱭᱟᱭ᱾ ᱟᱫᱚ ᱱᱚᱣᱟ ᱨᱮ ᱛᱤᱱᱟᱹᱜ ᱜᱟᱱ, ᱢᱟᱱᱮ, ᱵᱟᱫᱷᱟ ᱵᱤᱯᱚᱛᱛᱤ ᱦᱮᱡ ᱠᱟᱱᱟ ᱱᱚᱣᱟ ᱟᱱᱫᱳᱞᱚᱱ? ᱵᱟᱫᱷᱟ ᱫᱚᱢᱮ, ᱫᱚᱢᱮ ᱵᱟᱫᱷᱟ᱾ ᱱᱚᱰᱮ ᱤᱭᱟᱹ ᱴᱤᱯᱩᱰᱤ ᱟᱹᱛᱩ, ᱩᱱᱤ ᱫᱚ ᱫᱷᱩᱨᱩᱰᱤ ᱠᱷᱚᱡ ᱠᱚ ᱟᱹᱜᱩ ᱟᱠᱟᱫᱮᱭᱟ ᱴᱤᱯᱩᱰᱤ ᱟᱹᱛᱩ ᱛᱮ, ᱥᱩᱨᱩᱡᱽᱢᱩᱱᱤ ᱢᱟᱱᱰᱤ᱾ ᱢᱟᱱᱰᱤ ᱠᱚᱴᱷᱮᱡ ᱠᱚ ᱟᱹᱜᱩ ᱞᱮᱫᱮᱭᱟ, ᱩᱱᱤ ᱫᱚ ᱵᱟᱝ ᱫᱚ ᱵᱟᱥᱠᱮ ᱠᱩᱲᱤ ᱠᱟᱱᱟᱭ᱾ ᱟᱪᱪᱷᱟ᱾ ᱟᱫᱚ ᱩᱱᱤ ᱠᱚ ᱰᱟᱹᱱ ᱠᱟᱫᱮ ᱛᱮᱠᱚ ᱞᱟᱜᱟ ᱟᱠᱟᱫᱮᱭᱟ᱾ ᱱᱤᱱ ᱢᱟᱨᱟᱝ ᱜᱤᱫᱽᱨᱟᱹ ᱦᱮᱱᱟᱭ ᱛᱟᱭᱟ᱾ ᱦᱮᱸ, ᱟᱫᱚ ᱱᱮᱛᱟᱨ ᱫᱚᱭ ᱞᱟᱹᱴᱩ ᱠᱟᱱᱟ, ᱜᱨᱮᱡᱩᱭᱮᱴ ᱠᱟᱱᱟᱭ ᱡᱟᱹᱱᱤᱡ᱾ ᱚᱱᱟ ᱫᱚ ᱩᱱ ᱥᱚᱢᱚᱭ ᱨᱮᱱᱟᱜ ᱠᱟᱛᱷᱟ᱾ ᱩᱱ ᱥᱚᱢᱚᱭ ᱨᱮᱭᱟᱜ ᱠᱟᱛᱷᱟ᱾ ᱟᱫᱚ ᱩᱱᱤ ᱠᱚ ᱞᱟᱜᱟᱭᱮ ᱠᱟᱱᱟ᱾ ᱟᱫᱚ ᱟᱞᱮ ᱫᱚ ᱰᱟᱭᱱᱤ ᱵᱤᱨᱳᱫᱷᱤ ᱢᱚᱧᱪᱚ ᱢᱮᱱᱛᱮ ᱢᱤᱫᱴᱮᱱ ᱥᱚᱝᱥᱛᱷᱟ ᱞᱮ ᱵᱮᱱᱟᱣ ᱠᱮᱫᱟ᱾ ᱟᱪᱪᱷᱟ, ᱚᱱᱟᱛᱮ ᱚᱱᱟ ᱪᱟᱪᱟᱞᱟᱣᱤᱡ ᱫᱚ ᱚᱠᱚᱭ ᱛᱟᱦᱮᱸ ᱠᱟᱱᱟ? ᱟᱞᱮ ᱠᱚᱜᱮ᱾ ᱟᱫᱚ ᱚᱱᱟ ᱛᱮ ᱱᱚᱰᱮ ᱜᱮᱞᱮ ᱤᱭᱟᱹ ᱠᱮᱫᱟ᱾ ᱪᱮᱫ ᱚᱱᱟ ᱵᱟᱨᱭᱟ CI, ᱚᱱᱮ ᱵᱚᱞᱨᱟᱢᱯᱩᱨ ᱨᱮᱱ ᱟᱨ ᱠᱟᱥᱤᱯᱩᱨ ᱨᱮᱱ, ᱟᱨ ᱵᱟᱨᱭᱟ ᱛᱷᱟᱱᱟ ᱨᱮᱱ ᱫᱟᱨᱚᱜᱟ, ᱟᱨ ᱵᱟᱱᱫᱣᱟᱱ ᱛᱷᱟᱱᱟ ᱨᱮ, ᱵᱟᱱᱫᱣᱟᱱ ᱨᱮᱱ BDO, ᱟᱨ ᱱᱚᱰᱮ ᱵᱚᱨᱚ ᱛᱷᱟᱱᱟ ᱨᱮᱱ OC, ᱩᱱᱠᱩ ᱦᱮᱡ ᱠᱟᱛᱮᱫ ᱢᱮᱱᱫᱟ, "ᱪᱚᱞᱚ ᱱᱩᱭ᱾" ᱩᱱᱫᱚ ᱚᱱᱟ ᱫᱚ ᱛᱤᱱᱟᱹᱜ ᱥᱟᱞ ᱨᱮᱱᱟᱜ ᱤᱭᱟᱹ? ᱩᱱᱫᱚ ᱵᱚᱨᱚ ᱛᱷᱟᱱᱟ ᱦᱩᱭ ᱠᱟᱱᱟ? ᱦᱮᱸ᱾ ᱟᱪᱪᱷᱟ᱾ ᱵᱟᱝ, ᱢᱟᱱᱵᱟᱡᱟᱨ ᱛᱷᱟᱱᱟ ᱩᱱᱫᱚ᱾ ᱢᱟᱱᱵᱟᱡᱟᱨ᱾ ᱦᱮᱸ, ᱟᱫᱚ ᱚᱱᱟ ᱫᱚ ᱛᱤᱱᱟᱹᱜ ᱥᱟᱞ ᱥᱮᱱ ᱩᱭᱦᱟᱹᱨ ᱢᱮᱱᱟᱜᱼᱟ? ᱚᱱᱟ ᱜᱮᱛᱚ ᱥᱟᱞ ᱠᱚᱜᱮ ᱵᱟᱹᱧ ᱫᱤᱥᱟᱹ ᱦᱚᱸ᱾ ᱟᱪᱪᱷᱟ, ᱟᱪᱪᱷᱟ᱾ ᱟᱫᱚ ᱪᱮᱫ ᱞᱮᱠᱟᱭᱮᱱᱟ, ᱪᱚᱞᱚ ᱯᱟᱨᱜᱟᱱᱟ ᱦᱚᱸᱧ ᱪᱤᱴᱷᱤ ᱠᱟᱫᱮᱭᱟ, ᱛᱷᱟᱱᱟ ᱨᱮᱦᱚᱸᱧ ᱪᱤᱴᱷᱤ ᱠᱟᱫᱟ, ᱢᱮᱱᱫᱟᱹᱧ, "ᱰᱟᱹᱱᱟᱜ ᱫᱤᱥᱚᱢ ᱚᱠᱟᱨᱮ ᱠᱟᱱᱟ? ᱯᱟᱨᱜᱟᱱᱟ, ᱟᱢ ᱛᱮᱦᱮᱧ ᱜᱮᱵᱚᱱ ᱰᱟᱹᱱ ᱰᱟᱹᱯᱟᱹᱱᱚᱜ ᱠᱟᱱᱟ ᱥᱮ ᱥᱮᱫᱟᱭ ᱠᱷᱚᱱ ᱦᱮᱱᱟᱜᱼᱟ ᱟᱵᱚ ᱥᱟᱱᱛᱟᱲ ᱥᱚᱢᱟᱡᱽ ᱨᱮ? ᱯᱟᱨᱜᱟᱱᱟ, ᱞᱟᱹᱭ ᱢᱮ ᱟᱢ, ᱰᱟᱹᱱᱟᱜ ᱫᱤᱥᱚᱢ ᱚᱠᱟᱨᱮ, ᱚᱸᱰᱮ ᱞᱮ ᱤᱫᱤ ᱠᱟᱭᱟ᱾ ᱟᱨ ᱱᱤᱛᱚᱜ ᱰᱟᱹᱱ ᱢᱮᱱᱛᱮ ᱟᱭᱳᱼᱵᱟᱵᱟ ᱚᱲᱟᱜ ᱨᱮ ᱛᱟᱦᱮᱱᱟ, ᱚᱸᱰᱮ ᱦᱚᱸ ᱟᱨᱚ ᱡᱟᱦᱟᱸᱭ ᱠᱚ ᱜᱩᱡᱩᱜᱼᱟ, ᱩᱱᱠᱩ ᱰᱟᱹᱱᱮᱭᱟ᱾ ᱛᱟᱦᱚᱞᱮ ᱚᱠᱟᱨᱮ ᱩᱱᱤᱭᱟᱜ ᱤᱭᱟᱹ? ᱪᱚᱞᱚ ᱵᱚᱱ ᱢᱤᱪᱷᱤᱞ ᱠᱟᱛᱮ ᱵᱚ ᱤᱫᱤ ᱦᱚᱴᱚ ᱠᱟᱭᱟ ᱚᱱᱟ ᱴᱤᱯᱩᱰᱤ ᱡᱟᱶᱟᱭ ᱚᱲᱟᱜ, ᱥᱩᱨᱩᱡᱽᱢᱩᱱᱤ ᱢᱟᱱᱰᱤ᱾ ᱦᱮᱸ, ᱟᱨ ᱩᱱᱤ ᱨᱮᱱ ᱤᱨᱤᱞ ᱛᱮᱫ ᱠᱚᱲᱟ ᱥᱚᱦᱚᱫᱮᱵ ᱢᱟᱱᱰᱤ, ᱩᱱᱤ ᱦᱚᱸᱠᱚ ᱰᱟᱹᱱ ᱠᱮᱫᱮᱭᱟ, ᱩᱱᱤ ᱫᱚ ᱦᱟᱱᱮ ᱥᱟᱦᱮᱵᱽ ᱰᱟᱸᱜᱟ ᱨᱮ ᱩᱪᱟᱹᱲ ᱠᱟᱱᱟᱭ᱾ ᱟᱫᱚ ᱩᱱ ᱥᱚᱢᱚᱭ ᱡᱟᱦᱟᱸ ᱟᱯᱮ ᱰᱟᱹᱱ ᱵᱤᱨᱳᱫᱷ ᱨᱮᱯᱮ ᱟᱱᱫᱳᱞᱚᱱ ᱞᱮᱫ ᱛᱟᱵᱚᱱᱟ, ᱦᱮᱸ᱾ ᱰᱟᱹᱱᱤ ᱵᱤᱨᱳᱫᱷᱤ ᱟᱱᱫᱳᱞᱚᱱ᱾ ᱦᱮᱸ᱾ ᱟᱫᱚ ᱚᱱᱟ ᱞᱮᱠᱟᱛᱮ ᱛᱮᱦᱮᱧ ᱮᱴᱟᱜ ᱠᱚᱨᱮ ᱡᱟᱦᱟᱸ ᱞᱮᱠᱟ ᱧᱮᱞᱚᱜ ᱠᱟᱱᱟ, ᱰᱟᱹᱱ ᱪᱮᱛᱟᱱ, ᱰᱟᱹᱱ ᱟᱸᱫᱷᱟ ᱯᱟᱹᱛᱭᱟᱹᱣ ᱤᱫᱤ ᱠᱟᱛᱮ ᱟᱭᱢᱟ ᱛᱤᱨᱞᱟᱹ ᱪᱮᱛᱟᱱ ᱨᱮ ᱱᱟᱦᱟᱪᱟᱨ᱾ ᱱᱤᱛᱚᱜ ᱫᱚ ᱟᱵᱚ ᱱᱚᱣᱟ ᱴᱚᱴᱷᱟ ᱠᱚᱨᱮ ᱫᱚ ᱟᱵᱚ ᱱᱚᱣᱟ ᱱᱚᱰᱮ ᱵᱟᱸᱫᱣᱟᱱ, ᱵᱳᱨᱳ, ᱢᱟᱱᱵᱟᱡᱟᱨ, ᱦᱮᱸ᱾ ᱱᱚᱣᱟ ᱠᱚᱨᱮ, ᱱᱚᱣᱟ ᱤᱭᱟᱹ ᱮᱨᱤᱭᱟ ᱨᱮᱫᱚ ᱱᱤᱛᱚᱜ ᱫᱚ ᱰᱟᱹᱱ ᱱᱤᱭᱮ ᱫᱚ ᱚᱱᱠᱟᱱ ᱠᱟᱛᱷᱟ ᱠᱚᱫᱚ ᱵᱟᱝ ᱨᱟᱠᱟᱵ ᱠᱟᱱᱟ, ᱰᱟᱹᱱ ᱫᱚᱠᱚ ᱪᱟᱵᱟᱣ ᱠᱟᱱᱟ᱾ ᱦᱮᱸ᱾ ᱚᱱᱟ ᱟᱸᱫᱷᱟ ᱯᱟᱹᱛᱭᱟᱹᱣ ᱫᱚ ᱦᱚᱲᱟᱜ ᱢᱚᱱᱮ ᱚᱱᱛᱚᱨ ᱠᱷᱚᱱ ᱢᱩᱪᱷᱟᱹᱣ ᱠᱟᱱᱟ᱾ ᱦᱮᱸ, ᱦᱮᱸ᱾ ᱟᱫᱚ ᱱᱚᱜᱼᱚᱭ ᱡᱮ ᱥᱟᱶᱦᱮᱫ ᱟᱭᱢᱟ ᱫᱤᱱ ᱫᱷᱚᱨᱮᱢ ᱪᱟᱨᱪᱟ ᱠᱮᱫ ᱛᱟᱵᱚᱱᱟ, ᱟᱭᱢᱟ ᱜᱟᱱ ᱯᱩᱛᱷᱤᱢ ᱚᱞ ᱟᱠᱟᱫᱟ᱾ ᱦᱮᱸ᱾ ᱟᱫᱚ ᱱᱚᱣᱟ ᱥᱟᱶᱦᱮᱫ ᱪᱟᱨᱪᱟ ᱨᱮ ᱟᱢ ᱛᱤᱱᱟᱹᱜ ᱜᱟᱱ ᱚᱠᱟ ᱠᱚ ᱥᱚᱝᱥᱛᱷᱟ ᱠᱷᱚᱱ ᱪᱮᱫ ᱠᱚ ᱥᱤᱨᱯᱟᱹ ᱠᱚᱢ ᱧᱟᱢ ᱟᱠᱟᱫ ᱛᱟᱵᱚᱱᱟ, ᱥᱟᱨᱦᱟᱣ ᱠᱚᱢ ᱧᱟᱢ ᱟᱠᱟᱫ ᱛᱟᱵᱚᱱᱟ? ᱰᱷᱮᱨ ᱜᱤᱧ ᱧᱟᱢ ᱠᱟᱫᱟ᱾ ᱦᱮᱸ, ᱟᱫᱚ ᱚᱱᱠᱟ ᱢᱤᱫ ᱵᱟᱨ ᱞᱟᱹᱭ ᱛᱟᱵᱚᱱ ᱢᱮ᱾ 13ᱴᱤ ᱜᱟᱱ ᱦᱩᱭᱩᱜᱼᱟ᱾ ᱦᱮᱸ, ᱨᱟᱱᱤᱵᱟᱸᱫᱷ ᱠᱷᱚᱱ ᱦᱚᱸᱧ ᱧᱟᱢ ᱠᱟᱫᱟ, ᱢᱟᱪᱮᱫ ᱠᱚᱣᱟᱜ ᱤᱭᱟᱹ, ᱥᱤᱠᱠᱷᱚᱠ ᱪᱮᱫ ᱠᱚ ᱥᱚᱝᱜᱷᱚ ᱛᱟᱦᱮᱸ ᱠᱟᱱ ᱛᱟᱠᱚᱣᱟ, ᱦᱮᱸ᱾ ᱩᱱᱠᱩ ᱠᱷᱚᱡ, ᱩᱱᱠᱩ ᱧᱩᱛᱩᱢ ᱠᱚᱧ ᱦᱤᱲᱤᱧᱮᱫᱼᱟ᱾ ᱯᱚᱪᱷᱤᱢ ᱵᱟᱝᱞᱟ ᱥᱟᱱᱛᱟᱲᱤ ᱢᱟᱪᱮᱫ ᱥᱮᱢᱞᱮᱫ᱾ ᱦᱮᱸ᱾ ᱟᱨ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱟᱦᱴᱟ ᱠᱷᱚᱱ ᱫᱚᱠᱚ ᱥᱟᱨᱦᱟᱣ ᱟᱠᱟᱫ ᱢᱮᱭᱟ? ᱵᱷᱟᱨᱚᱛ ᱡᱟᱠᱟᱛ ᱨᱟᱭᱴᱟᱨᱥ ᱮᱥᱳᱥᱤᱭᱮᱥᱚᱱ ᱠᱷᱚᱱ? ᱦᱮᱸ, ᱦᱮᱸ᱾ ᱟᱪᱪᱷᱟ᱾ ᱦᱮᱸ, ᱚᱸᱰᱮ ᱵᱤᱥᱚᱭ ᱨᱮ, ᱤᱭᱟᱹ, ᱟᱪᱪᱷᱟ, ᱟᱨ ᱳᱰᱤᱥᱟ᱾ ᱟᱢ ᱛᱚ ᱚᱸᱰᱮ ᱜᱩᱱᱤᱡᱚᱱ ᱥᱚᱦᱮᱫ ᱛᱚ, All India Santali Writers Association ᱨᱮ᱾ ᱪᱤᱠᱟᱹᱭᱮᱱᱟ? ᱥᱚᱦᱮᱫ ᱢᱮᱱᱟᱢᱟ ᱛᱚ?